ᱴᱷᱩᱭᱟᱹ ᱟᱲᱟᱜ ᱥᱤᱫ ᱦᱩᱭ ᱞᱮᱱ ᱜᱮ᱾ ᱫᱮ ᱱᱚᱛᱮ ᱛᱟᱢ᱾ ᱱᱤᱝᱠᱟᱱᱟᱜ ᱟᱲᱟᱜ᱾ ᱪᱮᱫ ᱠᱟᱱᱟ? ᱚᱱᱠᱟᱱᱟᱜ ᱴᱷᱩᱭᱟᱹ ᱟᱲᱟᱜ᱾ ᱪᱮᱫ ᱟᱲᱟᱜ ᱠᱟᱱᱟ? ᱴᱷᱩᱭᱟᱹ ᱟᱲᱟᱜ᱾ ᱱᱚᱣᱟ ᱫᱚ ᱢᱤᱫᱴᱟᱝ ᱴᱷᱩᱭᱟᱹ ᱟᱲᱟᱜ ᱠᱟᱱ ᱛᱟᱞᱮᱭᱟ᱾ ᱱᱚᱣᱟ ᱫᱚ ᱢᱤᱫᱴᱟᱝ ᱴᱷᱩᱭᱟᱹ ᱟᱲᱟᱜ ᱠᱟᱱᱟ᱾ ᱟᱨ ᱫᱚᱢᱮ ᱞᱮ ᱥᱤᱫ ᱫᱟ᱾ ᱫᱚᱢᱮ ᱞᱮ ᱥᱤᱫ ᱫᱟ᱾ ST ᱢᱟᱭᱱᱚᱢᱚᱛᱤ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ, ST ᱢᱟᱭᱱᱚᱢᱚᱛᱤ? ᱟᱲᱟᱜ ᱥᱤᱥᱤᱫ ᱞᱮ ᱦᱮᱡ ᱟᱠᱟᱱᱟ᱾ ᱦᱚᱸᱜᱼᱚ ᱱᱚᱝᱠᱟᱱ ᱟᱲᱟᱜ ᱞᱮ ᱥᱤᱫᱟ᱾ ᱫᱮᱥᱮᱫ ᱩᱫᱩᱜ ᱛᱟᱵᱚᱱ ᱢᱮ᱾ ᱱᱤᱭᱟᱹ ᱟᱲᱟᱜ ᱞᱮ ᱥᱤᱫ ᱫᱟ᱾ ᱟᱯᱮ ᱫᱤᱥᱚᱢ ᱢᱮᱱᱟᱜᱼᱟ ᱥᱮ ᱵᱟᱝ? GL ᱡᱷᱟᱨᱱᱟ ᱚᱯᱷᱤᱥᱤᱭᱟᱞ, ᱡᱚᱦᱟᱨ ᱜᱮ ᱦᱤᱞᱤ ᱟᱨ ᱫᱟᱫᱟ᱾ ᱦᱮᱸ, ᱡᱚᱦᱟᱨ ᱜᱮ᱾ ᱟᱨ ᱪᱮᱫ ᱞᱮᱠᱟ ᱢᱮᱱᱟᱜ ᱯᱮᱭᱟ? ᱟᱹᱰᱤ ᱢᱚᱡᱽ ᱜᱮ ᱢᱮᱱᱟᱜ ᱞᱮᱭᱟ᱾ ᱛᱮᱦᱮᱧ ᱫᱚ ᱟᱲᱟᱜ ᱥᱤᱫ ᱞᱮ ᱦᱮᱡ ᱟᱠᱟᱱᱟ᱾ ᱤᱧ ᱫᱚ ᱱᱚᱛᱮ ᱨᱮᱜᱮ ᱦᱟᱸᱜ ᱤᱧ ᱛᱟᱦᱮᱱᱟ᱾ ᱠᱭᱟ ᱠᱟᱨ ᱨᱟᱦᱮ ᱦᱳ ᱫᱟᱫᱟ? ᱠᱭᱟ ᱵᱚᱞᱛᱟ ᱦᱮ, ᱟᱲᱟᱜ ᱥᱤᱫ, ᱟᱲᱟᱜ ᱥᱤᱫ ᱠᱟᱨ ᱨᱟᱦᱟ ᱦᱩᱸ, ᱡᱚ ᱠᱷᱮᱛᱤ ᱢᱮ ᱦᱳᱛᱤ ᱦᱮ ᱱᱟ, ᱟᱲᱟᱜ ᱥᱤᱫ, ᱟᱲᱟᱜ ᱞᱮ ᱥᱤᱥᱤᱫ ᱠᱟᱱᱟ᱾ ᱵᱟᱝ ᱜᱮ ᱧᱮᱞᱚᱜ ᱠᱟᱱᱟ ᱫᱟᱫᱟ᱾ ᱟᱪᱪᱷᱟ, ᱵᱮᱥ ᱵᱟᱭ ᱧᱮᱞᱚᱜ ᱠᱟᱱᱟ ᱠᱟᱹᱴᱤᱡ, ᱚᱭᱮᱫᱟᱨ ᱠᱚᱦᱚᱸ ᱱᱚᱛᱮ ᱜᱚᱱᱰᱚᱜᱳᱞ ᱟᱠᱟᱫᱟᱭ, ᱟᱨ ᱠᱮᱢᱨᱟ ᱨᱮᱱᱟᱜ ᱯᱟᱣᱟᱨ ᱠᱚᱦᱚᱸ ᱟᱹᱰᱤ ᱜᱚᱱᱰᱚᱜᱳᱞ ᱜᱮᱛᱤᱧᱟ᱾ ᱱᱤᱛ ᱵᱟᱭ ᱧᱮᱞᱚᱜ ᱠᱟᱱᱟ, ᱦᱚᱸᱜᱼᱚᱭ ᱛᱚ᱾ ᱦᱚᱸᱜᱼᱚ ᱱᱚᱣᱟ ᱟᱲᱟᱜ ᱮ ᱥᱤᱫ ᱫᱟᱭ, ᱦᱚᱸᱜᱼᱚᱭ, ᱦᱚᱸᱜᱼᱚ ᱱᱚᱣᱟ ᱟᱲᱟᱜ, ᱦᱚᱸᱜᱼᱚ ᱱᱚᱣᱟ ᱟᱲᱟᱜ᱾ ᱟᱪᱪᱷᱟ, ᱢᱟ ᱟᱢᱟᱜ ᱦᱚᱸᱧ ᱫᱮᱠᱷᱟᱣ ᱞᱮᱜᱮ ᱢᱟ᱾ ᱦᱚᱸᱜᱼᱚ ᱱᱚᱣᱟ ᱟᱲᱟᱜ, ᱦᱚᱸᱜᱼᱚᱭ, ᱦᱚᱸᱜᱼᱚᱭ᱾ ᱵᱤᱴᱤ ᱞᱟᱹᱭᱫᱟ ᱤᱧᱟᱹᱜ ᱦᱚᱸ ᱠᱟᱹᱴᱤᱡ ᱫᱮᱠᱷᱟᱣ ᱢᱮ᱾ ᱟᱪᱪᱷᱟ, ᱟᱢᱟᱜ ᱦᱚᱸᱧ ᱫᱮᱠᱷᱟᱣ ᱮᱫᱟ, ᱦᱚᱸᱜᱼᱚᱭ, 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 ᱱᱚᱜᱼᱚ ᱱᱚᱣᱟ ᱟᱲᱟᱜ ᱠᱟᱱᱟ, ᱦᱚᱸᱜᱼᱚᱭ᱾ ᱫᱚᱢᱮ ᱥᱤᱡᱤᱱ ᱠᱟᱱᱟ ᱤᱧ ᱫᱚ, ᱫᱚᱢᱮ ᱥᱤᱡᱤᱱ ᱠᱟᱱᱟ᱾ ᱪᱮᱫ ᱠᱚ ᱞᱟᱹᱭᱟ ᱠᱚ, ᱤᱡᱟᱹ ᱟᱲᱟᱜ, ᱚᱱᱮ ᱪᱮᱫ ᱠᱚ ᱞᱟᱹᱭᱟ ᱠᱚ? ᱴᱷᱩᱭᱟᱹ᱾ ᱴᱷᱩᱭᱟᱹ᱾ ᱴᱷᱚᱭᱟ ᱟᱲᱟᱜ ᱥᱤᱫ ᱞᱮ ᱦᱮᱡ ᱟᱠᱟᱱᱟ᱾ ᱱᱤᱛ ᱧᱮᱞᱚᱜ ᱠᱟᱱᱟ ᱥᱮ ᱵᱟᱝ ᱦᱟᱸᱜ? ᱚ᱾ ᱠᱚᱢᱮᱱᱴ ᱠᱚ ᱵᱚᱱᱫᱚᱜ ᱠᱟᱱᱟ ᱥᱮ ᱪᱤᱠᱟᱹᱜ ᱠᱟᱱᱟ? ᱥᱮᱛᱟᱜ ᱯᱟᱭᱟᱨ ᱨᱮᱜᱮ ᱠᱚᱢᱮᱱᱴ ᱠᱚᱦᱚᱸ ᱵᱚᱱᱫᱚᱜ ᱠᱟᱱᱟ᱾ ᱜᱷᱟᱱᱮ ᱜᱷᱟᱱᱮ ᱢᱳᱵᱟᱭᱤᱞ ᱠᱷᱚᱱᱟᱜ, ᱛᱟᱨᱯᱚᱨ ᱪᱮᱫ ᱠᱚ ᱞᱟᱹᱭᱟ ᱠᱚ᱾ ᱟᱯᱮ ᱫᱤᱥᱚᱢ ᱱᱚᱣᱟ ᱟᱲᱟᱜ ᱢᱮᱱᱟᱜᱼᱟ ᱥᱮ ᱵᱟᱝ? ᱫᱮᱥᱮ ᱢᱤᱫᱴᱟᱝ ᱵᱷᱟᱜᱮ ᱧᱚᱜ ᱯᱚᱨᱤᱥᱠᱟᱨ ᱧᱚᱜ ᱱᱚᱛᱮᱭᱟᱹᱧ ᱢᱮ ᱫᱮᱥᱮ᱾ ᱵᱟᱝ, ᱵᱟᱝ᱾ ᱦᱳᱭ, ᱱᱚᱣᱟᱴᱟᱜ, ᱱᱚᱣᱟᱴᱟᱜ᱾ ᱥᱟᱞᱠᱟᱣ ᱧᱚᱜᱼᱟ ᱫᱮᱥᱮ᱾ ᱦᱚᱸᱜᱼᱚ ᱱᱚᱣᱟ ᱟᱲᱟᱜ ᱥᱤᱫ ᱞᱮ ᱦᱮᱡ ᱟᱠᱟᱱᱟ᱾ ᱟᱹᱰᱤ ᱟᱹᱰᱤ ᱥᱤᱵᱤᱞᱟ ᱟᱨ ᱟᱹᱰᱤ ᱵᱷᱟᱜᱮ ᱵᱩᱡᱷᱟᱹᱜᱼᱟ᱾ ᱱᱚᱣᱟ ᱫᱚ ᱱᱚᱜᱼᱚ ᱱᱚᱣᱟ ᱠᱚᱨᱮ ᱜᱮ ᱦᱟᱸᱜ, ᱡᱟᱦᱟᱸ ᱡᱟᱭᱜᱟ ᱠᱚᱨᱮ ᱠᱚ ᱮᱨ ᱠᱟᱜᱼᱟ ᱠᱚ, ᱚᱱᱟ ᱡᱟᱭᱜᱟ ᱠᱚᱨᱮ ᱜᱮ ᱦᱩᱭᱩᱜᱼᱟ᱾ ᱟᱨ ᱪᱮᱫ ᱩᱛᱩ ᱛᱮᱦᱮᱧ ᱫᱚ ᱦᱤᱞᱤ? ᱟᱪᱪᱷᱟ, ᱞᱟᱹᱭ ᱢᱮ, ᱟᱢ ᱪᱮᱫ ᱮᱢ ᱩᱛᱩ ᱠᱮᱫᱟ? ᱟᱲᱟᱜ ᱛᱚ ᱠᱟᱱᱟ᱾ ᱱᱚᱛᱮ, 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 ᱱᱚᱛᱮ᱾ ᱛᱮᱦᱮᱧ ᱫᱚ ᱵᱟᱞᱮ ᱵᱷᱟᱹᱡᱤᱭᱟ, ᱜᱟᱯᱟᱱᱚᱜ ᱞᱟᱹᱜᱤᱫ ᱞᱮ ᱥᱤᱫ ᱫᱟ ᱟᱲᱟᱜ ᱫᱚ᱾ ᱜᱟᱯᱟ, ᱛᱮᱦᱮᱧ ᱫᱚ ᱵᱟᱭ ᱵᱷᱟᱹᱡᱤᱭᱟᱭ᱾ ᱵᱟᱝᱜᱮ ᱢᱚᱡᱽ ᱧᱮᱞᱚᱜ ᱠᱟᱱᱟ᱾ ᱱᱤᱝ ᱵᱮᱠᱜᱨᱟᱣᱩᱱᱰ ᱛᱮᱫᱚ ᱱᱚᱝᱠᱟ᱾ ᱛᱮᱦᱮᱧᱟᱜ ᱣᱮᱫᱟᱨ ᱫᱚ ᱠᱟᱹᱴᱤᱡ ᱱᱟᱥᱮᱱᱟᱜ ᱜᱚᱱᱰᱚᱜᱳᱞ ᱟᱠᱟᱱᱟ, ᱟᱨᱦᱚᱸ ᱮᱢᱚᱱ ᱡᱟᱭᱜᱟ ᱨᱮ ᱢᱮᱱᱟᱧᱟ ᱦᱟᱸᱜ, ᱠᱞᱤᱭᱟᱨ ᱵᱟᱭ ᱧᱮᱞᱚᱜ ᱠᱟᱱᱟ᱾ ᱫᱚ ᱥᱚᱱᱟᱫᱟ, ᱠᱞᱤᱭᱟᱨ ᱵᱟᱭ ᱧᱮᱞᱚᱜ ᱠᱟᱱᱟᱭ᱾ ᱡᱷᱚᱛᱚᱧ ᱵᱟᱲᱦᱟᱣ ᱠᱟᱫᱟ, ᱮᱱᱛᱮ ᱨᱮᱦᱚᱸ ᱠᱞᱤᱭᱟᱨ᱾ ᱛᱟᱨᱯᱚᱨ ᱛᱮᱦᱮᱧᱟᱜ ᱣᱮᱫᱟᱨ ᱫᱚ ᱦᱚᱸ ᱱᱚᱝᱠᱟ ᱥᱤᱛᱩᱝ ᱛᱟᱦᱮᱸ ᱞᱮᱱᱠᱷᱟᱱ ᱦᱚᱭᱛᱳ ᱠᱟᱹᱴᱤᱡ ᱯᱩᱥᱴᱟᱹᱣ ᱧᱚᱜ ᱧᱮᱞ ᱠᱚᱜᱼᱟ᱾ ᱥᱤᱛᱩᱝ ᱵᱟᱹᱱᱩᱜᱼᱟ, ᱚᱱᱟ ᱦᱚᱛᱮᱡ ᱛᱮ ᱠᱞᱤᱭᱟᱨ ᱵᱟᱭ ᱧᱮᱞᱚᱜ ᱠᱟᱱᱟᱭ᱾ ᱵᱟᱝᱠᱷᱟᱱ ᱱᱤᱭᱟᱹ ᱴᱟᱭᱤᱢ ᱫᱚ ᱦᱟᱸᱜ ᱱᱚᱛᱮ ᱠᱷᱚᱱᱟᱜ ᱥᱤᱛᱩᱝ ᱛᱟᱦᱮᱸ ᱞᱮᱱᱠᱷᱟᱱ ᱥᱮ ᱟᱹᱰᱤ ᱠᱞᱤᱭᱟᱨ ᱧᱮᱞ ᱠᱚᱜᱼᱟ᱾ ᱢᱟᱱᱮ ᱨᱤᱢᱤᱞ ᱦᱚᱸ ᱨᱤᱢᱤᱞ ᱟᱠᱟᱫᱟᱭ, ᱚᱱᱟ ᱦᱚᱛᱮᱡ ᱛᱮ ᱠᱞᱤᱭᱟᱨ ᱟᱨᱚ ᱵᱮᱥ ᱵᱟᱭ ᱧᱮᱞᱚᱜ ᱠᱟᱱᱟ᱾ ᱪᱮᱫ? ᱪᱚᱢᱯᱟ ᱦᱚᱸ ᱤᱧ ᱞᱮᱠᱟᱱᱟᱜ ᱡᱩᱛᱟᱹ ᱦᱮᱱᱟᱜ ᱛᱟᱭᱟ᱾ ᱟᱪᱪᱷᱟ, ᱠᱞᱤᱭᱟᱨ ᱵᱟᱭ ᱧᱮᱞᱚᱜ ᱠᱟᱱᱟ, ᱠᱟᱹᱴᱤᱡ ᱪᱩᱞᱩᱝ ᱮᱰᱡᱟᱥᱴ ᱛᱟᱵᱚᱱ ᱯᱮ᱾ ᱟᱨ ᱨᱤᱢᱤᱞ ᱦᱤᱡᱩᱜ ᱠᱟᱱᱟ, ᱱᱚᱜᱼᱚᱭ ᱱᱤᱛ ᱜᱷᱟᱹᱲᱤ ᱜᱮ ᱱᱚᱜᱼᱚᱭ ᱱᱚᱛᱮ ᱠᱷᱚᱱᱟᱜ ᱨᱤᱢᱤᱞ ᱯᱟᱨᱚᱢᱮᱱᱟ᱾ ᱟᱨ ᱱᱤᱛᱚᱜ ᱮ ᱦᱚᱭ ᱮᱫᱟ, ᱮᱱᱟᱝ ᱫᱚ ᱵᱟᱝ ᱜᱮ ᱦᱚᱭᱮᱫ ᱛᱟᱦᱮᱸᱫ ᱮ᱾ ᱟᱨ ᱠᱞᱤᱭᱟᱨ ᱚᱱᱟᱛᱮ ᱵᱟᱭ ᱧᱮᱞᱚᱜ ᱠᱟᱱᱟ ᱵᱮᱥ ᱫᱷᱟᱨᱟ᱾ ᱥᱴᱮᱱᱰ ᱟᱹᱜᱩ ᱞᱮᱠᱷᱟᱱ ᱛᱟᱣ ᱠᱟᱹᱴᱤᱡ ᱤᱭᱟᱹ ᱠᱚᱜᱼᱟ, ᱛᱟᱣ ᱧᱩᱛᱟᱹᱛ ᱫᱚ ᱧᱮᱞᱚᱜ ᱠᱟᱱᱟ, ᱦᱮᱸ ᱥᱮ? ᱟᱨᱚ ᱡᱷᱟᱯᱥᱟᱭᱮᱱᱟ ᱱᱚᱣᱟ ᱠᱟᱨᱚᱱ ᱛᱮᱜᱮ, ᱪᱮᱫ ᱠᱚ ᱢᱮᱱᱟ, ᱤᱭᱟᱹ ᱦᱚᱛᱮᱡ ᱛᱮ, ᱨᱤᱢᱤᱞ ᱦᱚᱛᱮᱡ ᱛᱮ ᱠᱞᱤᱭᱟᱨ ᱵᱟᱭ ᱧᱮᱞᱚᱜ ᱠᱟᱱᱟ᱾ ᱠᱮᱭᱥᱮ ᱦᱳ ᱫᱟᱫᱟ ᱦᱤᱞᱤ ST ᱢᱟᱭᱱᱚᱢᱚᱛᱤ? ᱟᱹᱰᱤ ᱵᱮᱥ ᱜᱮᱭᱟᱞᱮ, ᱱᱟᱯᱟᱭ ᱜᱮᱭᱟᱞᱮ᱾ ᱟᱨ ᱡᱷᱚᱛᱚ ᱜᱮ ᱦᱟᱸᱜ ᱱᱟᱯᱟᱭ ᱜᱮᱭᱟᱞᱮ᱾ ᱯᱩᱨᱟᱹ ᱟᱲᱟᱜ ᱥᱤᱥᱤᱨ ᱞᱮ ᱦᱮᱡ ᱟᱠᱟᱱᱟ᱾ ᱱᱚᱜᱼᱚᱭ ᱱᱚᱰᱮ ᱵᱤᱴᱤ ᱢᱮᱱᱟᱭᱟ, ᱟᱨ ᱦᱟᱹᱱᱤ ᱦᱟᱱᱟ ᱫᱷᱟᱨᱮ ᱢᱤᱫᱴᱟᱝ ᱵᱤᱴᱤ ᱢᱮᱱᱟᱭᱟ, ᱟᱨ ᱢᱤᱫᱴᱟᱝ ᱵᱮᱴᱟ ᱢᱮᱱᱟᱭᱟ ᱦᱟᱹᱱᱤ ᱦᱟᱱᱛᱮ ᱨᱮ᱾ ᱩᱱᱤ ᱫᱚ ᱦᱟᱸᱜ ᱤᱭᱟᱹ ᱵᱟᱭ ᱦᱚᱨᱚᱜ ᱟᱠᱟᱫᱟᱭ, ᱫᱚᱛᱚ ᱵᱟᱭ ᱦᱚᱨᱚᱜ ᱟᱠᱟᱫᱟᱭ, ᱵᱟᱹᱧ ᱫᱮᱠᱷᱟᱣ ᱛᱟᱵᱚᱱᱟ ᱦᱟᱸᱜ᱾ ᱩᱫᱽᱢᱟᱹ ᱜᱮ ᱦᱮᱡ ᱟᱠᱟᱱᱟ, ᱪᱮᱫ ᱠᱚ ᱞᱟᱹᱭᱟ ᱠᱚ, ᱵᱤᱱᱟᱹ ᱫᱚᱛᱚ ᱛᱮᱜᱮ ᱦᱮᱡ ᱟᱠᱟᱱᱟᱭ᱾ ᱵᱟᱹᱧ ᱫᱮᱠᱷᱟᱣ ᱛᱟᱵᱚᱱᱟ, ᱥᱚᱢᱚᱥᱥᱟ ᱦᱮᱡ ᱜᱚᱫᱚᱜᱼᱟ᱾ ᱠᱟᱫᱟ ᱤᱧ ᱫᱚ᱾ ᱦᱮᱸ, ᱟᱨ ᱵᱤᱴᱤ ᱞᱟᱹᱭᱫᱟ ᱤᱧ ᱫᱚ ᱫᱮᱠᱷᱟᱣᱟᱹᱧ ᱢᱮ᱾ ᱟᱪᱪᱷᱟ ᱢᱟ, ᱦᱚᱸᱜᱼᱚᱭ ᱵᱤᱴᱤ ᱦᱚᱸ ᱦᱮᱡ ᱟᱠᱟᱱ ᱛᱟᱵᱚᱱᱟ, ᱡᱚᱦᱟᱨ ᱟᱠᱚ ᱢᱮ ᱢᱟ ᱡᱚᱛᱚ᱾ ᱡᱚᱦᱟᱨ ᱜᱮ ᱥᱟᱱᱟᱢ ᱠᱚ᱾ ᱡᱚᱦᱟᱨ ᱜᱮ᱾ ᱢᱤᱫ ᱜᱷᱟᱹᱲᱤ ᱛᱮ ᱞᱟᱹᱭ ᱠᱮᱫ ᱛᱟᱭᱟᱭ᱾ ᱩᱱᱠᱤᱱ ᱚᱱᱛᱮ ᱠᱤᱱ ᱥᱤᱫ ᱥᱤᱫ ᱠᱟᱱᱟ ᱟᱲᱟᱜ᱾ ᱠᱞᱤᱭᱟᱨ ᱵᱟᱭ ᱧᱮᱞᱚᱜ ᱠᱟᱱ ᱛᱟᱵᱚᱱᱟ ᱟᱹᱰᱤ, ᱢᱟᱱᱮ ᱪᱮᱫ ᱤᱧ ᱞᱟᱹᱭᱟ, ᱨᱤᱢᱤᱞ ᱦᱚᱛᱮ ᱛᱮ ᱠᱞᱤᱭᱟᱨ ᱟᱨᱦᱚᱸ ᱵᱟᱭ ᱧᱮᱞᱚᱜ ᱠᱟᱱᱟᱭ᱾ ᱟᱪᱪᱷᱟ, ᱦᱮᱞᱳ ᱜᱟᱛᱮ ᱢᱚᱫᱚᱱᱞᱟᱞ ᱢᱟᱹᱡᱷᱤ, ᱦᱮᱸ, ᱦᱟᱭ, ᱦᱮᱞᱳ, ᱡᱚᱦᱟᱨ ᱜᱮ᱾ ᱟᱨ ᱪᱮᱫ ᱞᱮᱠᱟ ᱢᱮᱱᱟᱢᱟ ᱛᱮᱦᱮᱧ ᱥᱟᱭᱮᱫ? ᱦᱟᱭ, ᱦᱮᱸ᱾ ᱪᱮᱫ ᱞᱮᱠᱟ ᱢᱮᱱᱟᱜ ᱢᱮᱭᱟ? ᱵᱮᱴᱤ ᱛᱟᱹᱠᱤᱱ ᱧᱩᱛᱩᱢ ᱫᱚ ᱫᱟᱫᱟ ᱪᱤᱞᱤ? ᱦᱤᱞᱤ᱾ ᱚ, ᱵᱤᱴᱤ ᱛᱟᱹᱠᱤᱱ ᱧᱩᱛᱩᱢ ᱫᱚ ᱫᱟᱫᱟ᱾ ᱮᱭ, ᱦᱤᱡᱩᱜ ᱵᱤᱱ, ᱦᱤᱡᱩᱜ ᱵᱤᱱ, ᱟᱹᱵᱤᱱᱟᱜ ᱢᱚᱪᱟ ᱠᱷᱚᱱ ᱠᱟᱹᱴᱤᱡ ᱞᱟᱹᱭ ᱵᱤᱱ᱾ ᱟᱢᱟᱜ ᱧᱩᱛᱩᱢ ᱞᱟᱹᱭ ᱛᱟᱢ᱾ ᱥᱟᱨᱱᱟ ᱢᱩᱨᱢᱩ᱾ ᱟᱢᱟᱜ ᱧᱩᱛᱩᱢ ᱞᱟᱹᱭ ᱛᱟᱢ᱾ ᱤᱧ ᱫᱚ ᱥᱚᱨᱱᱚᱞᱚᱛᱟ᱾ ᱱᱩᱭᱟᱜ ᱫᱚ ᱦᱩᱭᱩᱜ ᱠᱟᱱᱟ ᱥᱚᱨᱱᱚᱞᱚᱛᱟ ᱟᱨ ᱦᱟᱹᱱᱤ ᱫᱚᱭ ᱦᱩᱭᱩᱜ ᱠᱟᱱᱟᱭ ᱥᱟᱨᱱᱟ ᱢᱩᱨᱢᱩ᱾ ᱵᱟᱝ᱾ ᱦᱮᱸ? ᱤᱧ ᱵᱟᱭ ᱫᱚ ᱯᱷᱩᱨᱜᱟᱹᱞ ᱛᱟᱢ᱾ ᱦᱟᱹᱱᱤ ᱫᱚ ᱟᱨ ᱢᱤᱫᱴᱟᱝ ᱢᱮᱱᱟᱭ ᱛᱟᱞᱮᱭᱟ ᱦᱟᱱᱛᱮ ᱨᱮ, ᱩᱱᱤ ᱫᱚ ᱵᱟᱹᱧ ᱫᱮᱠᱷᱟᱣ ᱠᱟᱱ ᱛᱟᱵᱚᱱᱟ ᱦᱟᱸᱜ᱾ ᱟᱨ ᱱᱩᱭᱟᱜ ᱫᱚ ᱦᱩᱭᱩᱜ ᱠᱟᱱᱟ ᱥᱚᱨᱱᱚᱞᱚᱛᱟ ᱟᱨ ᱦᱟᱹᱱᱤ ᱫᱚ ᱥᱟᱨᱱᱟ᱾ ᱟᱨ ᱦᱚᱸᱜᱼᱚ ᱱᱚᱝᱠᱟ ᱟᱲᱟᱜ ᱥᱤᱥᱤ ᱞᱮ ᱦᱤᱡᱩᱜ ᱠᱟᱱᱟ, ᱦᱮᱡ ᱟᱠᱟᱱᱟ᱾ ST ᱢᱟᱭᱱᱚᱢᱚᱛᱤ ᱧᱩᱛᱩᱢᱮᱢ ᱟᱸᱡᱚᱢ ᱠᱮᱫ ᱛᱟᱹᱠᱤᱱᱟ ᱛᱚ? ᱟᱨ ᱢᱚᱫᱚᱱᱞᱟᱞ ᱢᱟᱹᱡᱷᱤ, ᱞᱟᱹᱭ ᱛᱟᱵᱚᱱ ᱢᱮ, ᱪᱮᱫ ᱞᱮᱠᱟ ᱢᱮᱱᱟᱜ ᱢᱮᱭᱟ? ᱟᱨ ᱱᱚᱛᱮ ᱨᱮᱫᱚ ᱦᱟᱸᱜ, ᱦᱚᱸᱜᱼᱚᱭ ᱱᱚᱛᱮ ᱨᱮ ᱥᱤᱥᱤᱫ ᱠᱟᱱ ᱛᱟᱵᱚᱱᱟᱭ, ᱟᱲᱟᱜ ᱥᱤᱫ᱾ ᱟᱯᱮ ᱥᱮᱫ ᱪᱮᱫ ᱠᱚ ᱢᱮᱛᱟᱜᱼᱟ? ᱟᱲᱟᱜ ᱦᱮᱴᱮᱡ ᱥᱮ ᱨᱟᱹᱯᱩᱫ ᱠᱚ ᱢᱮᱛᱟᱜᱼᱟ? ᱟᱞᱮ ᱥᱮᱫ ᱫᱚ ᱥᱤᱫ ᱠᱚ ᱢᱮᱛᱟᱜᱼᱟ, ᱟᱲᱟᱜ ᱥᱤᱫ᱾ ᱛᱮᱦᱮᱧ ᱫᱚ ᱵᱟᱭ ᱧᱮᱞᱚᱜ ᱠᱟᱱᱟ ᱠᱞᱤᱭᱟᱨ ᱮᱴᱟᱜ ᱮᱴᱟᱜ ᱫᱤᱱ ᱠᱷᱚᱱᱟᱜ᱾ ᱱᱚᱛᱮ ᱠᱷᱚᱱᱟᱜ ᱨᱤᱢᱤᱞ ᱯᱟᱨᱚᱢᱮᱱᱟ ᱥᱮ, ᱚᱱᱟ ᱦᱚᱛᱮᱡ ᱛᱮ ᱵᱮᱥ ᱫᱷᱟᱨᱟ ᱵᱟᱭ ᱧᱮᱞᱚᱜ ᱠᱟᱱᱟ, ᱠᱟᱹᱴᱤᱡ ᱠᱞᱤᱭᱟᱨ ᱵᱟᱭ ᱧᱮᱞᱚᱜ ᱠᱟᱱᱟᱭ᱾ ᱟᱨ ᱩᱱᱤ ᱱᱚᱰᱮ ᱢᱤᱫᱴᱟᱝ ᱡᱷᱟᱢᱮᱞᱟ ᱱᱟᱢᱵᱟᱨ ᱮ ᱦᱮᱡ ᱟᱠᱟᱱ ᱛᱟᱵᱚᱱᱟᱭ᱾ ᱟᱹᱰᱤ ᱢᱚᱡᱽ ᱧᱩᱛᱩᱢ ᱫᱟᱫᱟ, ᱟᱹᱰᱤ ᱢᱚᱡᱽ ᱧᱩᱛᱩᱢ, ᱟᱹᱰᱤ ᱵᱮᱥ ᱛᱟᱦᱚᱞᱮ᱾ ᱟᱨ ᱠᱞᱤᱭᱟᱨ ᱵᱟᱭ ᱧᱮᱞᱚᱜ ᱠᱟᱱ ᱛᱟᱵᱚᱱᱟᱭ, ᱨᱤᱢᱤᱞ ᱢᱮᱱᱟᱜᱼᱟ, ᱚᱱᱟ ᱦᱚᱛᱮᱡ ᱛᱮ ᱠᱞᱤᱭᱟᱨ ᱵᱮᱥ ᱵᱟᱭ ᱧᱮᱞᱚᱜ ᱠᱟᱱᱟᱭ᱾ ᱮᱴᱟᱜ ᱫᱤᱱ ᱡᱮᱢᱚᱱ ᱟᱹᱰᱤ ᱯᱩᱥᱴᱟᱹᱣ ᱜᱚᱴᱟ ᱜᱩᱴᱤ ᱧᱮᱞ ᱠᱚᱜᱼᱟ, ᱚᱱᱮ ᱚᱱᱠᱟ ᱵᱟᱭ ᱧᱮᱞᱚᱜ ᱠᱟᱱᱟᱭ᱾ ᱪᱮᱥᱴᱟᱭᱮᱫᱟᱹᱧ ᱵᱷᱟᱜᱮ ᱧᱚᱜ ᱧᱮᱞ ᱞᱟᱹᱜᱤᱫ, ᱛᱚ ᱚᱱᱟᱜᱮ ᱥᱚᱢᱚᱥᱥᱟᱜ ᱠᱟᱱᱟ, ᱵᱟᱝᱠᱷᱟᱱ ᱫᱚ ᱪᱮᱫ ᱦᱚᱸ ᱵᱟᱝ᱾ ᱟᱨ ᱱᱩᱠᱤᱱᱟᱜ ᱟᱲᱟᱜ ᱥᱤᱫ ᱥᱤᱫ ᱛᱚ ᱦᱚᱸᱜᱼᱚ ᱱᱚᱝᱠᱟᱭ ᱥᱤᱫ ᱫᱟᱭ᱾ ᱦᱚᱸᱜᱼᱚ ᱱᱚᱝᱠᱟᱭ ᱩᱯᱲᱟᱹᱣ ᱫᱟᱭ ᱦᱚᱸᱜᱼᱚᱭ᱾ ᱫᱟᱨᱮ ᱥᱚᱢᱮᱛ ᱛᱮ ᱩᱯᱲᱟᱹᱣ ᱠᱟᱫᱟᱭ ᱦᱚᱸᱜᱼᱚᱭ᱾ ᱵᱟᱞᱮ ᱵᱟᱞᱮ ᱥᱟᱠᱟᱢ ᱥᱤᱫ ᱢᱮ, ᱵᱟᱞᱮ ᱵᱟᱞᱮ᱾ ᱦᱮᱸ? ᱟᱢ ᱦᱚᱸᱛᱚ ᱨᱮᱦᱮᱫ ᱢᱮ᱾ ᱨᱮᱦᱮᱫ ᱢᱮ᱾ ᱟᱨ ᱠᱚᱢᱮᱱᱴ ᱛᱟᱵᱚᱱ ᱯᱮ ᱥᱮ ᱠᱚᱢᱮᱱᱴ᱾ ᱠᱤᱰᱥ ᱤᱱᱰᱤᱭᱟ, हाय हेलो, आपका पेमेंट आ गया क्या? नहीं भाई, पेमेंट नहीं आया और वॉच टाइम थोड़ा बाकी है, इसलिए मोनिटाइज भी नहीं हुआ है। ᱦᱮᱸ, ᱚᱱᱟ ᱫᱚ ᱪᱮᱫ ᱟᱲᱟᱜ ᱠᱟᱱ ᱪᱚ? नहीं भाई, नहीं, पेमेंट नहीं आया है, वॉच टाइम बाकी है, मोनिटाइज भी नहीं ऑन हुआ, थोड़ा बाकी है, इसलिए लाइव चालू कर रहा हूँ और वीडियो भी ऐसा नहीं जा रहा है। आप कहाँ से हो? हम वेस्ट बंगाल, डिस्ट्रिक्ट है पश्चिम मिदनापुर है। और आप बताइए। किड्स इंडिया, किड्स इंडिया ना क्या नाम है, मेरे को इतना इंग्लिश भी नहीं आती है भाई, क्लियर नहीं दिखाई दे रहा है। थोड़ी क्या बोलता है, बादल आ गए ना, क्या बोलता है। Okay, okay. ᱨᱤᱢᱤᱞ ᱦᱮᱡ ᱮᱱᱟ ᱥᱮ, ᱚᱱᱟ ᱦᱚᱛᱮᱡ ᱛᱮ ᱠᱟᱹᱴᱤᱡ ᱜᱚᱱᱰᱚᱜᱳᱞ ᱮᱱᱟ, ᱠᱞᱤᱭᱟᱨ ᱵᱟᱭ ᱫᱮᱠᱷᱟᱜ ᱠᱟᱱᱟ᱾ ᱨᱤᱢᱤᱞ ᱦᱮᱡ ᱮᱱᱟ, ᱚᱱᱟ ᱦᱚᱛᱮᱡ ᱛᱮ᱾ ᱟᱨ ᱟᱨᱦᱚᱸ ᱠᱚᱢᱮᱱᱴ ᱛᱟᱵᱚᱱ ᱯᱮ, ᱡᱷᱚᱛᱚ ᱯᱮ ᱫᱟᱹᱲ ᱪᱟᱵᱟ ᱠᱮᱫᱟ ᱥᱮ ᱪᱤᱠᱟᱹ? ᱠᱞᱤᱭᱟᱨ ᱵᱟᱭ ᱧᱮᱞ ᱞᱮᱱ ᱛᱮ ᱠᱷᱟᱹᱛᱤᱨ, ᱦᱮᱸ ᱥᱮ? एसटी मायनोमती, लेकिन हमको समझ में नहीं आया कि धोआ अड़ा क्या है, कैसा है? धोआ अड़ा नहीं, हमारे इधर से ठोया अड़ा बोलता है, ठोया। ये वाला, ये बोलता है, ये जंगली की तरफ दिखता है, बहुत टेस्टी है। ᱤᱭᱟᱹ, ᱢᱟᱱᱮ ᱟᱹᱰᱤ, ᱟᱞᱮ ᱱᱚᱛᱮ ᱫᱚ ᱦᱟᱸᱜ ᱧᱩᱛᱩᱢᱟᱜᱼᱟ ᱠᱚ ᱴᱷᱚᱭᱟ ᱟᱲᱟᱜ, ᱟᱨ ᱵᱷᱮᱜᱟᱨ ᱵᱷᱮᱜᱟᱨ ᱫᱤᱥᱚᱢ ᱨᱮ ᱦᱟᱸᱜ ᱪᱮᱫ ᱞᱮᱠᱟ ᱠᱚ ᱧᱩᱛᱩᱢᱟᱜᱼᱟ ᱠᱚ, ᱟᱨ ᱡᱚᱢᱟᱜ ᱠᱚ ᱥᱮ ᱵᱟᱝ ᱯᱟᱞᱮ? ᱟᱞᱮ ᱱᱚᱛᱮ ᱢᱟ ᱟᱹᱰᱤ ᱡᱟᱹᱥᱛᱤ ᱠᱚ ᱡᱚᱢᱟ ᱠᱚ᱾ ᱴᱷᱩᱭᱟᱹ ᱟᱲᱟᱜ᱾ ᱴᱷᱩᱭᱟᱹ ᱫᱚ ᱵᱟᱝ, ᱴᱷᱩᱭᱟᱹ᱾ ᱦᱚᱸᱜᱼᱚ ᱱᱚᱣᱟ ᱟᱲᱟᱜ ᱠᱟᱱᱟ, ᱦᱚᱸᱜᱼᱚᱭ, ᱦᱚᱸᱜᱼᱚᱭ, ᱦᱚᱸᱜᱼᱚᱭ᱾ ᱛᱚ ᱟᱞᱮ ᱫᱤᱥᱚᱢ ᱡᱩᱫᱤ ᱯᱮ ᱦᱤᱡᱩᱜ ᱠᱷᱟᱱ ᱟᱹᱰᱤ ᱜᱟᱱ ᱞᱮ ᱡᱚᱢ ᱦᱚᱪᱚ ᱯᱮᱭᱟ᱾ ᱛᱟᱨᱯᱚᱨ ᱥᱤᱫ ᱟᱯᱮᱭᱟᱞᱮ ᱟᱨ ᱟᱯᱮ ᱫᱤᱥᱚᱢ ᱦᱚᱸᱞᱮ ᱵᱷᱮᱡᱟ ᱟᱯᱮᱭᱟ ᱱᱚᱣᱟ ᱟᱲᱟᱜ᱾ ये देख लीजिए, ऐसा है ठोया ᱟᱲᱟᱜ, ᱫᱷᱳᱣᱟ ᱟᱲᱟᱜ नहीं है, ठोया ᱟᱲᱟᱜ है। ᱨᱮᱦᱮᱫ ᱛᱮᱜᱮ ᱞᱮ ᱥᱤᱫ ᱠᱟᱫᱟ, ᱨᱮᱦᱮᱫ ᱛᱮᱜᱮᱧ ᱵᱟᱪᱷᱟᱣ ᱫᱟ᱾ ᱟᱨ ᱵᱤᱴᱤ ᱛᱟᱹᱠᱤᱱ ᱠᱤᱱ ᱥᱤᱫ ᱠᱟᱱᱟ᱾ ᱟᱨ ᱢᱤᱫᱴᱟᱝ ᱯᱚᱱᱰᱤᱛ ᱢᱮᱱᱟᱭ ᱛᱟᱵᱚᱱᱟ, ᱱᱩᱭ ᱫᱚ ᱵᱟᱹᱧ ᱫᱮᱠᱷᱟᱣ ᱛᱟᱵᱚᱱᱟ, ᱡᱷᱚᱛᱚᱢᱟᱜ ᱜᱚᱲᱵᱤᱲ ᱩᱛᱟᱹᱨᱚᱜᱼᱟ ᱱᱩᱭ ᱫᱚ, ᱵᱟᱹᱧ ᱫᱮᱠᱷᱟᱣᱮᱭᱟ᱾ ᱦᱮᱸ ᱥᱮ? ᱡᱟᱢᱟ ᱵᱟᱢ ᱦᱚᱨᱚᱜ ᱟᱠᱟᱫᱟ ᱥᱮ? ᱚᱱᱟ ᱦᱚᱛᱮᱡ ᱛᱮ᱾ ᱵᱷᱩᱛ ᱠᱤ ᱧᱮᱞᱚᱜ ᱠᱟᱱᱟ? ᱵᱷᱩᱛ ᱜᱮ ᱧᱮᱞᱚᱜ ᱠᱟᱱᱟ, ᱛᱮᱦᱮᱧ ᱫᱚ ᱠᱞᱤᱭᱟᱨ ᱵᱟᱭ ᱧᱮᱞᱚᱜ ᱠᱟᱱᱟ᱾ ᱚᱱᱟ ᱦᱚᱸ ᱱᱚᱜᱼᱚ ᱱᱚᱣᱟ ᱟᱲᱟᱜ ᱵᱷᱩᱛ ᱜᱮ ᱧᱮᱞᱚᱜ ᱠᱟᱱᱟ᱾ ᱱᱚᱜᱼᱚᱭ ᱠᱞᱤᱭᱟᱨ ᱵᱟᱭ ᱧᱮᱞᱚᱜ ᱠᱟᱱᱟ, ᱪᱮᱫᱟᱜ ᱥᱮ ᱛᱮᱦᱮᱧ ᱫᱚ ᱨᱤᱢᱤᱞ ᱟᱠᱟᱫᱟᱭ, ᱚᱱᱟ ᱦᱚᱛᱮᱡ ᱛᱮ ᱠᱞᱤᱭᱟᱨ ᱥᱟᱺᱦᱤᱡ ᱵᱟᱭ ᱧᱮᱞᱚᱜ ᱠᱟᱱᱟᱭ᱾ ᱟᱨ ᱪᱮᱫ ᱠᱚ ᱞᱟᱹᱭᱟ ᱠᱚ, ᱮᱴᱟᱜ ᱮᱴᱟᱜ ᱫᱤᱱ ᱡᱮᱢᱚᱱ ᱯᱚᱨᱤᱥᱠᱟᱨ ᱫᱷᱟᱨᱟ ᱧᱮᱞ ᱠᱚᱜᱼᱟ, ᱛᱮᱦᱮᱧ ᱫᱚ ᱚᱱᱠᱟ ᱫᱚ ᱦᱟᱸᱜ ᱵᱟᱭ ᱧᱮᱞᱚᱜ ᱛᱟᱵᱚᱱᱟᱭ᱾ ᱱᱚᱜᱼᱚ ᱱᱚᱝᱠᱟ ᱧᱮᱞᱚᱜ ᱠᱟᱱᱟ᱾ ᱚᱱᱠᱟ ᱜᱮ᱾ ᱦᱮᱸ᱾ ᱚᱸᱰᱮ ᱵᱟᱨ ᱥᱮᱫ᱾ ᱠᱞᱤᱭᱟᱨ ᱵᱟᱭ ᱧᱮᱞᱚᱜ ᱛᱟᱵᱚᱱᱟ᱾ ᱦᱟᱯᱮ ᱱᱟᱜ ᱥᱤᱛᱩᱝ ᱠᱟᱹᱴᱤᱡ ᱟᱨᱥᱟᱞ ᱪᱩᱱᱤᱡ, ᱛᱟᱦᱚᱞᱮ ᱟᱨᱦᱚᱸ ᱵᱷᱟᱜᱮ ᱜᱮ ᱦᱟᱸᱜ ᱧᱮᱞᱚᱜᱼᱟ᱾ ᱛᱚ ᱠᱟᱹᱴᱤᱡ ᱠᱟᱹᱴᱤᱡ ᱧᱮᱞᱚᱜ ᱠᱟᱱᱟ, ᱥᱤᱛᱩᱝ ᱦᱤᱡᱩᱜ ᱠᱟᱱᱟ, ᱢᱟᱱᱮ ᱨᱤᱢᱤᱞ ᱯᱟᱨᱚᱢᱚᱜ ᱠᱟᱱᱟ, ᱨᱤᱢᱤᱞᱮ ᱥᱟᱡᱟᱣ ᱞᱮᱫ ᱛᱟᱦᱮᱸᱫ, ᱚᱱᱟ ᱦᱚᱛᱮᱡ ᱛᱮ᱾ ᱮᱭ, ᱟᱞᱚᱯᱮ ᱦᱤᱨᱤᱡᱟ, ᱟᱞᱚᱯᱮ ᱦᱤᱨᱤᱡᱟ, ᱡᱚᱢᱟᱵᱚᱱ ᱜᱟᱯᱟ ᱥᱮ᱾ ᱛᱮᱦᱮᱧᱟᱜ ᱫᱤᱱ ᱫᱚ ᱟᱨᱦᱚᱸ ᱠᱞᱤᱭᱟᱨ ᱦᱚᱸ ᱵᱟᱭ ᱠᱞᱤᱭᱟᱨ ᱵᱟᱭ ᱧᱮᱞᱚᱜ ᱠᱟᱱᱟ᱾ ᱥᱩᱵᱷᱟᱥ ᱫᱟᱫᱩ, ᱫᱚᱢᱮ ᱡᱷᱟᱯᱥᱟ ᱜᱮ ᱧᱮᱞᱚᱜ ᱠᱟᱱᱟ, ᱟᱹᱰᱤ ᱡᱷᱟᱯᱥᱟ ᱧᱮᱞᱚᱜ ᱠᱟᱱᱟ᱾ ᱛᱚ ᱮᱴᱟᱜ ᱮᱴᱟᱜ ᱫᱤᱱ ᱫᱚ ᱱᱚᱣᱟ ᱚᱱᱠᱟ ᱜᱤᱧ ᱪᱟᱹᱞᱩ ᱠᱮᱭᱟ ᱛᱚ ᱟᱹᱰᱤ ᱯᱚᱨᱤᱥᱠᱟᱨ ᱧᱮᱞ ᱠᱚᱜᱼᱟ᱾ ᱪᱮᱫ ᱞᱮᱠᱟᱛᱮ ᱡᱷᱟᱯᱥᱟᱭᱮᱱᱟ ᱛᱮᱦᱮᱧ ᱫᱚ ᱵᱟᱹᱧ ᱵᱟᱲᱟᱭ ᱫᱟᱲᱮᱭᱟᱜ ᱠᱟᱱᱟ᱾ ᱚᱱᱟ ᱟᱲᱟᱜ ᱨᱮᱭᱟᱜ ᱵᱷᱟᱜᱮ ᱵᱮᱱᱟᱣ ᱢᱮ ᱫᱟᱫᱟ᱾ ᱟᱪᱪᱷᱟ, ᱴᱷᱤᱠ ᱜᱮᱭᱟ ᱦᱟᱸᱜ, ᱵᱷᱟᱜᱮ ᱵᱷᱤᱰᱤᱭᱳᱧ ᱵᱮᱱᱟᱣ ᱛᱟᱵᱚᱱᱟ, ᱚᱱᱟ ᱵᱞᱚᱜ ᱵᱷᱤᱰᱤᱭᱳ ᱞᱮᱠᱟᱛᱮ ᱦᱟᱸᱜ ᱵᱮᱱᱟᱣ ᱛᱟᱵᱚᱱᱟ᱾ ᱟᱨ ᱟᱹᱰᱤ ᱫᱩᱠ, ᱮᱴᱟᱜ ᱮᱴᱟᱜ ᱫᱤᱱ ᱢᱟ ᱟᱹᱰᱤ ᱯᱚᱨᱤᱥᱠᱟᱨ ᱧᱮᱞ ᱠᱚᱜᱼᱟ, ᱛᱮᱦᱮᱧ ᱫᱚ ᱟᱹᱰᱤ ᱡᱷᱟᱯᱥᱟ ᱧᱮᱞᱚᱜ ᱠᱟᱱᱟ᱾ ᱪᱮᱫ ᱞᱮᱠᱟᱛᱮ ᱚᱭᱮᱫᱟᱨ ᱦᱚᱸ ᱠᱟᱹᱴᱤᱡ ᱜᱚᱱᱰᱚᱜᱳᱞ ᱜᱮᱭᱟ, ᱚᱱᱟ ᱦᱚᱛᱮᱡ ᱛᱮ ᱵᱷᱤᱰᱤᱭᱳ ᱜᱤᱧ ᱥᱩᱴ ᱞᱮᱠᱷᱟᱱ ᱟᱹᱰᱤ ᱜᱮ ᱱᱟᱯᱟᱭ ᱠᱚᱜᱼᱟ᱾ ᱛᱚ ᱤᱧ ᱵᱷᱟᱹᱵᱤᱛ ᱠᱮᱫᱟ ᱦᱟᱸᱜ ᱞᱟᱭᱤᱵᱷ ᱨᱤᱧ ᱩᱫᱩᱜ ᱟᱵᱚᱱᱟ ᱱᱚᱣᱟ ᱟᱲᱟᱜ᱾ ᱫᱚᱢᱮ ᱡᱟᱹᱥᱛᱤ ᱜᱮ ᱧᱮᱞᱚᱜ ᱠᱟᱱᱟ, ᱦᱮᱸ ᱥᱮ? ᱟᱪᱪᱷᱟ, ᱱᱚᱣᱟ ᱡᱟᱭᱜᱟ ᱠᱷᱚᱱ ᱠᱟᱹᱴᱤᱡ ᱤᱧ ᱥᱚᱨᱟᱣ ᱞᱮᱱ ᱛᱟᱵᱚᱱ ᱜᱮ ᱦᱟᱸᱜ᱾ ᱛᱮᱦᱮᱧ ᱫᱚ ᱚᱱᱮ ᱨᱤᱢᱤᱞ ᱯᱟᱨᱚᱢᱮᱱᱟ, ᱚᱱᱟ ᱦᱚᱛᱮᱡ ᱛᱮ ᱟᱨᱦᱚᱸ ᱯᱟᱞᱮ ᱱᱚᱝᱠᱟᱭᱮᱱᱟ ᱥᱮ ᱪᱮᱫ ᱞᱮᱠᱟᱭᱮᱱᱟ, ᱚᱠᱟ ᱦᱚᱸ ᱵᱟᱹᱧ ᱵᱩᱡᱽ ᱫᱟᱲᱮᱭᱟᱜᱼᱟ᱾ ᱵᱟᱠᱷᱟᱱ ᱫᱚ ᱵᱮᱥ ᱫᱷᱟᱨᱟ ᱜᱮ ᱧᱮᱞ ᱠᱚᱜᱼᱟᱭ᱾ ᱚᱱᱟ ᱟᱲᱟᱜ ᱨᱮᱭᱟᱜ ᱵᱷᱟᱞᱚ ᱵᱷᱤᱰᱤᱭᱳ ᱵᱮᱱᱟᱣ ᱢᱮ ᱫᱟᱫᱟ᱾ ᱟᱪᱪᱷᱟ, ᱴᱷᱤᱠ ᱜᱮᱭᱟ ᱦᱟᱸᱜ, ᱚᱱᱟ ᱟᱲᱟᱜ ᱨᱮᱭᱟᱜ ᱵᱷᱟᱜᱮ ᱵᱷᱤᱰᱤᱭᱳᱧ ᱵᱮᱱᱟᱣ ᱛᱟᱵᱚᱱᱟ ᱦᱟᱸᱜ᱾ ᱥᱤᱫ ᱤᱫᱤ ᱠᱷᱚᱱᱟᱜ ᱛᱟᱨᱯᱚᱨ ᱚᱠᱟ ᱚᱠᱟ ᱡᱟᱭᱜᱟ ᱠᱚᱨᱮ ᱚᱢᱚᱱᱚᱜᱼᱟ, ᱦᱩᱭᱩᱜᱼᱟ, ᱚᱱᱟ ᱚᱱᱟ ᱡᱟᱭᱜᱟ ᱠᱷᱚᱱᱟᱜ ᱤᱧ ᱤᱭᱟᱹᱭᱟ᱾ ᱡᱷᱟᱯᱥᱟ ᱧᱮᱞ ᱮᱱᱟ, ᱚᱱᱟᱜᱮ ᱠᱷᱟᱨᱟᱯ ᱵᱩᱡᱷᱟᱹᱣ ᱮᱱᱟ᱾ ᱱᱤᱛᱚᱜ ᱪᱮᱫ ᱞᱮᱠᱟ ᱧᱮᱞᱚᱜ ᱠᱟᱱᱟ? ᱱᱤᱛᱚᱜ ᱴᱷᱤᱠ ᱴᱷᱟᱠ ᱧᱮᱞᱚᱜ ᱠᱟᱱᱟ? ᱚᱱᱟ ᱥᱚᱵ ᱡᱟᱭᱜᱟ ᱠᱚᱨᱮ ᱫᱚ ᱦᱟᱸᱜ ᱴᱷᱤᱠ ᱜᱮ ᱧᱮᱞᱚᱜᱼᱟ᱾ ᱳᱠᱮ, ᱵᱟᱭ ᱵᱟᱭ, ST ᱢᱟᱭᱱᱚᱢᱚᱛᱤ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱱᱤᱛᱚᱜ ᱪᱮᱫ ᱞᱮᱠᱟ ᱧᱮᱞᱚᱜ ᱠᱟᱱ ᱛᱟᱵᱚᱱᱟ, ᱱᱟᱥᱮᱱᱟᱜ ᱞᱟᱹᱭ ᱛᱟᱵᱚᱱ ᱯᱮ᱾ ᱫᱚᱢᱮ ᱡᱷᱟᱯᱥᱟ ᱧᱮᱞ ᱮᱱᱟ᱾ ᱛᱚ ᱮᱱᱟᱝ ᱫᱚ ᱟᱨᱦᱚᱸ ᱨᱤᱢᱤᱞ ᱦᱚᱸ ᱨᱤᱢᱤᱞ ᱦᱤᱡᱩᱜ ᱠᱟᱱ ᱛᱟᱦᱮᱸᱫ, ᱚᱱᱟ ᱦᱚᱛᱮᱡ ᱛᱮ᱾ ᱟᱪᱪᱷᱟ, ᱥᱩᱵᱷᱟᱥ, ᱞᱟᱹᱭ ᱛᱟᱵᱚᱱ ᱢᱮᱥᱮ, ᱱᱤᱛᱚᱜ ᱪᱮᱫ ᱞᱮᱠᱟ ᱧᱮᱞᱚᱜ ᱠᱟᱱᱟ? ᱥᱩᱵᱷᱟᱥ ᱴᱩᱰᱩ, ᱫᱚᱢᱮ ᱡᱷᱟᱯᱥᱟ ᱧᱮᱞᱚᱜ ᱠᱟᱱᱟ᱾ ᱪᱮᱫ ᱞᱮᱠᱟᱛᱮ ᱡᱷᱟᱯᱥᱟ ᱧᱮᱞ ᱮᱱᱟ? ᱛᱚ ᱚᱱᱟ ᱥᱚᱵ ᱡᱟᱭᱜᱟ ᱨᱮᱫᱚ ᱦᱟᱸᱜ ᱵᱷᱤᱰᱤᱭᱳ ᱜᱮ ᱵᱮᱱᱟᱣ ᱞᱮᱠᱷᱟᱱ ᱵᱷᱟᱜᱮ ᱠᱚᱜᱼᱟ᱾ ᱳᱠᱮ, ᱵᱟᱭ, ᱴᱷᱤᱠ ᱜᱮᱭᱟ ᱦᱟᱸᱜ᱾ ᱤᱧ ᱵᱷᱟᱹᱵᱤᱛ ᱞᱮᱫ ᱛᱟᱦᱮᱸᱧ ᱩᱫᱩᱜ ᱟᱯᱮᱭᱟ, ᱛᱚ ᱚᱱᱟ ᱫᱚ ᱵᱟᱭ ᱦᱩᱭ ᱞᱮᱱ ᱜᱮᱭᱟᱭ᱾ ᱪᱤᱠᱟᱹᱭᱟᱢ, ᱫᱚᱢᱮ ᱱᱤᱛᱚᱜ ᱫᱚ ᱛᱟᱣ ᱠᱟᱹᱴᱤᱡ ᱠᱞᱤᱭᱟᱨ ᱧᱮᱞᱚᱜ ᱠᱟᱱᱟ᱾ ᱮᱱᱟᱝ ᱚᱱᱟ ᱡᱟᱭᱜᱟ ᱨᱮᱢᱟ ᱟᱹᱰᱤ ᱡᱷᱟᱯᱥᱟ ᱜᱮ ᱧᱮᱞ ᱮᱱᱟ᱾ ᱟᱨ ᱟᱹᱰᱤ ᱞᱚᱜᱚᱱ ᱜᱮ ᱦᱟᱸᱜ ᱯᱷᱳᱱ ᱠᱚᱫᱚᱧ ᱪᱮᱧᱡᱽ ᱛᱟᱵᱚᱱᱟ, ᱵᱟᱝᱠᱷᱟᱱ ᱵᱮᱥ ᱵᱟᱭ ᱵᱩᱡᱷᱟᱹᱜ ᱠᱟᱱᱟᱭ᱾ ᱚᱱᱠᱟ ᱞᱟᱭᱤᱵᱷ ᱠᱚ ᱪᱟᱹᱞᱩ ᱨᱮ ᱦᱟᱸᱜ ᱟᱹᱰᱤ ᱮᱴᱠᱮᱴᱚᱬᱮᱜ ᱠᱟᱱᱟ᱾ ᱵᱷᱟᱜᱮ ᱮᱱᱟᱝ ᱢᱟ ᱫᱚᱢᱮ ᱜᱮ ᱦᱟᱸᱜ ᱨᱤᱢᱤᱞ ᱠᱚᱦᱚᱸ ᱦᱮᱡ ᱮᱱᱟ, ᱚᱱᱟ ᱦᱚᱛᱮᱡ ᱛᱮᱜᱮ ᱯᱟᱞᱮ ᱟᱨᱦᱚᱸ ᱚᱱᱮ ᱚᱱᱠᱟᱭᱮᱱᱟ᱾ ᱟᱨ ᱦᱟᱱᱛᱮ ᱨᱮ ᱟᱲᱟᱜ ᱠᱚᱠᱚ ᱥᱤᱫ ᱥᱤᱫ ᱠᱟᱱ ᱛᱟᱞᱮ ᱜᱮᱭᱟ, ᱢᱮᱱᱟᱜ ᱠᱚᱜᱮᱭᱟ ᱦᱟᱹᱱᱠᱩ ᱦᱟᱱᱛᱮ ᱨᱮᱠᱚ ᱧᱮᱞᱚᱜ ᱠᱟᱱᱟ, ᱵᱟᱠᱚ ᱧᱮᱞ ᱴᱷᱤᱠᱟᱹᱜ ᱠᱟᱱᱟ ᱦᱟᱸᱜ, ᱟᱨᱦᱚᱸ ᱡᱷᱟᱯᱥᱟ ᱥᱟᱺᱦᱤᱡ ᱧᱮᱞᱚᱜᱼᱟ ᱩᱱᱠᱩ ᱦᱟᱱᱛᱮ ᱨᱮ ᱢᱮᱱᱟᱜ ᱠᱚᱣᱟ᱾ ᱟᱨ ᱤᱧ ᱫᱚ ᱱᱚᱰᱮ ᱦᱮᱡ ᱠᱟᱛᱮ ᱤᱧ ᱛᱤᱸᱜᱩᱭᱮᱱᱟ, ᱵᱟᱹᱲᱛᱤ ᱡᱷᱟᱯᱥᱟ ᱧᱮᱞᱚᱜ ᱠᱟᱱ ᱛᱟᱦᱮᱸᱫ᱾ ᱪᱤᱠᱟᱹᱭᱟᱢ ᱢᱟᱥᱮ ᱞᱟᱹᱭ ᱢᱮ, ᱮᱢᱚᱱ ᱯᱚᱨᱤᱥᱛᱷᱤᱛᱤ, ᱪᱮᱫ ᱠᱚ ᱢᱮᱱᱟ, ᱟᱹᱰᱤ ᱠᱚᱥᱴᱚᱠᱚᱨ ᱫᱷᱟᱨᱟᱛᱮ ᱦᱟᱸᱜ ᱤᱧ ᱪᱟᱹᱞᱩ ᱤᱫᱤᱭᱮᱫ ᱛᱟᱵᱚᱱᱟ᱾ ᱟᱨ ᱫᱮᱠᱷᱤ, ᱟᱹᱰᱤ ᱥᱩᱨ ᱫᱤᱱ ᱨᱮᱜᱮ ᱦᱟᱸᱜ ᱯᱚᱨᱤᱵᱚᱨᱛᱚᱱ ᱦᱩᱭᱩᱜᱼᱟ ᱱᱚᱣᱟ ᱯᱷᱳᱱ ᱫᱚ ᱦᱟᱸᱜ᱾ ᱟᱹᱰᱤ ᱫᱤᱱ ᱜᱮ ᱜᱚᱲᱚᱭ ᱮᱢ ᱠᱟᱜ ᱵᱚᱱᱟ, 8-9 ᱵᱚᱪᱷᱚᱨ ᱞᱮᱠᱟ ᱜᱚᱲᱚᱭ ᱮᱢ ᱠᱟᱫᱟ᱾ ᱛᱟᱨ ᱢᱟᱱᱮ ᱵᱩᱡᱽ ᱫᱟᱲᱮᱭᱟᱜ ᱠᱟᱱᱟ ᱯᱮ, 8-9 ᱵᱚᱪᱷᱚᱨ ᱢᱤᱫᱴᱟᱝ ᱦᱚᱲ ᱴᱷᱮᱱ ᱛᱟᱦᱮᱸ ᱢᱟᱱᱮ ᱱᱚᱣᱟ ᱯᱷᱳᱱ ᱪᱮᱫ ᱚᱵᱚᱥᱛᱷᱟ ᱦᱩᱭ ᱫᱟᱲᱮᱭᱟᱜᱼᱟ᱾ ᱟᱹᱰᱤ ᱯᱚᱨᱤᱥᱛᱷᱤᱛᱤ ᱢᱟᱱᱮ ᱛᱟᱣᱤᱧ ᱪᱟᱹᱞᱩᱭᱮᱫᱟ, ᱦᱮᱸ ᱥᱮ? ᱛᱟᱣᱤᱧ ᱪᱟᱹᱞᱩᱭᱮᱫᱟ, ᱮᱴᱟᱜ ᱦᱚᱲ ᱢᱟ ᱵᱟᱝᱠᱚ ᱪᱟᱹᱞᱩ ᱠᱮᱭᱟ, ᱮᱠᱥᱮᱧᱡᱽ ᱠᱮᱭᱟ ᱠᱚ᱾ ᱡᱚᱦᱟᱨ ᱜᱮ SR Murmu official, ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ SR Murmu official. ᱞᱟᱹᱭ ᱛᱟᱵᱚᱱ ᱢᱮ ᱠᱷᱚᱵᱚᱨ ᱠᱚ, ᱪᱮᱫ ᱞᱮᱠᱟ, ᱱᱟᱯᱟᱭ ᱵᱟᱲᱟ ᱜᱮ ᱥᱮ ᱵᱟᱝ? ᱟᱨ ᱪᱮᱫ ᱞᱮᱠᱟ ᱯᱷᱮᱢᱮᱞᱤ ᱠᱚᱨᱮ ᱪᱮᱫ ᱞᱮᱠᱟ ᱢᱮᱱᱟᱜ ᱯᱮᱭᱟ? SR Murmu, ᱟᱞᱮ ᱫᱚ ᱟᱹᱰᱤ ᱢᱚᱡᱽ ᱜᱮᱭᱟᱞᱮ ᱦᱟᱸᱜ, ᱱᱟᱯᱟᱭ ᱜᱮᱭᱟᱞᱮ᱾ ᱟᱯᱮ ᱜᱮ ᱞᱟᱹᱭ ᱛᱟᱵᱚᱱ ᱢᱮ, ᱪᱮᱫ ᱞᱮᱠᱟ ᱢᱮᱱᱟᱜ ᱯᱮᱭᱟ? SR Murmu official. ᱟᱨ ᱨᱚᱲ ᱠᱚ ᱟᱸᱡᱚᱢᱚᱜ ᱠᱟᱱᱟ ᱥᱮ ᱵᱟᱝ ᱦᱟᱸᱜ, ᱤᱧ ᱚᱠᱟ ᱦᱚᱸ ᱵᱟᱹᱧ ᱵᱩᱡᱽ ᱫᱟᱲᱮᱭᱟᱜ ᱠᱟᱱᱟ᱾ ᱠᱚᱢᱮᱱᱴ ᱛᱟᱵᱚᱱ ᱯᱮ ᱦᱟᱸᱜ᱾ SR Murmu official, ᱡᱚᱦᱟᱨ ᱜᱮ ᱤᱧ ᱯᱟᱦᱴᱟ ᱥᱮᱫ ᱠᱷᱚᱱᱟᱜ ᱦᱚᱸ᱾ ᱟᱨ ᱞᱟᱹᱭ ᱛᱟᱵᱚᱱ ᱢᱮ ᱠᱷᱚᱵᱚᱨ ᱠᱚ ᱪᱮᱫ ᱞᱮᱠᱟ, ᱱᱟᱯᱟᱭ ᱵᱟᱲᱟ ᱜᱮᱭᱟ ᱯᱮ ᱥᱮ ᱵᱟᱝ? ᱟᱦᱟ ᱦᱚᱸ ᱵᱮᱥ, ᱚ, ᱟᱯᱮ ᱦᱚᱸ ᱵᱮᱥ ᱜᱮᱭᱟᱞᱮ᱾ ᱟᱪᱪᱷᱟ, ᱴᱷᱤᱠ ᱜᱮ, ᱟᱹᱰᱤ ᱵᱮᱥ᱾ ᱟᱨ ᱱᱤᱝᱠᱟᱹ ᱜᱮ ᱟᱹᱰᱤ ᱵᱮᱥ ᱥᱟᱺᱦᱤᱡ ᱵᱚ ᱛᱟᱦᱮᱱᱟ ᱥᱟᱱᱟᱢ ᱠᱚᱜᱮ᱾ ᱟᱞᱮ ᱦᱚᱸ ᱟᱹᱰᱤ ᱱᱟᱯᱟᱭ ᱜᱮᱭᱟᱞᱮ ᱦᱟᱸᱜ᱾ ᱟᱨ ᱦᱟᱱᱛᱮ ᱨᱮᱫᱚ ᱦᱟᱸᱜ ᱯᱷᱮᱢᱮᱞᱤ ᱠᱚ ᱦᱮᱡ ᱟᱠᱟᱱᱟ, ᱟᱲᱟᱜ ᱠᱚᱠᱚ ᱥᱤᱥᱤᱫ ᱠᱟᱱᱟ ᱦᱟᱸᱜ, ᱚᱱᱮ ᱪᱮᱫ ᱠᱚ ᱢᱮᱛᱟᱜᱼᱟ ᱠᱚ, ᱴᱷᱚᱭᱟ ᱟᱲᱟᱜ᱾ ᱟᱞᱮ ᱫᱤᱥᱚᱢ ᱢᱟ ᱚᱱᱟ ᱧᱩᱛᱩᱢ ᱛᱮᱜᱮ ᱦᱟᱸᱜ ᱚᱱᱟ ᱟᱲᱟᱜ ᱫᱚᱠᱚ ᱥᱤᱫ ᱟᱠᱚ, ᱢᱟᱱᱮ ᱚᱱᱟ ᱧᱩᱛᱩᱢ ᱠᱟᱱᱟ ᱦᱟᱸᱜ᱾ ᱟᱨ ᱵᱷᱮᱜᱟᱨ ᱵᱷᱮᱜᱟᱨ ᱫᱤᱥᱚᱢ ᱨᱮᱫᱚ ᱦᱟᱸᱜ ᱪᱮᱫ ᱞᱮᱠᱟᱱ ᱚᱱᱟ ᱟᱲᱟᱜ ᱟᱨᱦᱚᱸ ᱠᱚ ᱡᱚᱢᱟ ᱥᱮ ᱵᱟᱝ, ᱟᱞᱮ ᱱᱚᱛᱮ ᱢᱟ ᱟᱹᱰᱤ ᱢᱚᱡᱽ ᱥᱤᱵᱤᱞᱟ ᱟᱨ ᱡᱚᱢ ᱜᱮᱭᱟ ᱠᱚ᱾ ᱟᱨ ᱦᱟᱱᱛᱮ ᱨᱮᱜᱮᱧ ᱛᱟᱦᱮᱸ ᱠᱟᱱ ᱛᱟᱵᱚᱱᱟ, ᱠᱮᱢᱮᱨᱟ ᱟᱹᱰᱤ ᱡᱷᱟᱯᱥᱟ ᱧᱮᱞᱚᱜ ᱠᱟᱱᱟ, ᱛᱟᱣ ᱱᱚᱰᱮ ᱠᱟᱹᱴᱤᱡ ᱵᱮᱥ ᱧᱮᱞᱚᱜ ᱠᱟᱱᱟ᱾ ᱮᱱᱟᱝ ᱫᱚ ᱦᱟᱱᱛᱮ ᱨᱮᱫᱚ ᱢᱟᱱᱮ ᱨᱤᱢᱤᱞ ᱦᱚᱸ ᱨᱤᱢᱤᱞ ᱦᱮᱡ ᱮᱱᱟ, ᱚᱱᱟ ᱦᱚᱛᱮᱡ ᱛᱮ᱾ ᱡᱚᱵᱟ ᱵᱞᱚᱜ, ᱥᱟᱹᱜᱩᱱ ᱛᱟᱨᱟᱥᱤᱧ ᱵᱟᱹᱵᱩ᱾ ᱦᱮᱸ, ᱦᱮᱸ, ᱥᱟᱹᱜᱩᱱ ᱛᱟᱨᱟᱥᱤᱧ, ᱡᱚᱦᱟᱨ ᱤᱧ ᱯᱟᱦᱴᱟ ᱠᱷᱚᱱᱟᱜ᱾ ᱫᱮᱠᱷᱟᱣ ᱛᱟᱢᱟᱹᱧ᱾ ᱟᱪᱪᱷᱟ, ᱟᱲᱟᱜ ᱠᱚᱭ ᱥᱤᱫ ᱟᱹᱜᱩ ᱠᱮᱫᱟ᱾ ᱦᱚᱸᱜᱼᱚᱭ ᱵᱤᱴᱤ ᱟᱲᱟᱜ ᱥᱤᱫ ᱮᱫ ᱛᱟᱦᱮᱸᱫ ᱚᱱᱛᱮ ᱨᱮ᱾ ᱪᱮᱫ ᱞᱮᱠᱟ ᱟᱫᱟ ᱠᱟᱱᱟ? ᱦᱚᱸᱜᱼᱚ ᱱᱚᱣᱟ ᱟᱲᱟᱜ ᱠᱟᱱᱟ, ᱦᱚᱸᱜᱼᱚᱭ ᱟᱨᱦᱚᱸ ᱧᱮᱞᱚᱜ ᱠᱟᱱᱟ ᱥᱮ ᱵᱟᱝ? ᱱᱚᱜᱼᱚ ᱱᱚᱣᱟ ᱟᱲᱟᱜ ᱠᱟᱱᱟ, ᱦᱚᱸᱜᱼᱚᱭ᱾ ᱫᱟᱠᱟ ᱵᱤᱱ᱾ ᱴᱷᱩᱭᱟᱹ ᱟᱲᱟᱜ᱾ ᱴᱷᱩᱭᱟᱹ ᱟᱲᱟᱜ ᱠᱟᱱᱟ᱾ ᱫᱟᱠᱟᱭ ᱵᱤᱱ ᱥᱟ, ᱫᱮᱠᱷᱟᱣ ᱵᱤᱱ ᱥᱮ᱾ ᱟᱪᱪᱷᱟ, ᱦᱚᱸᱜᱼᱚᱭ ᱤᱧ ᱫᱮᱠᱷᱟᱣᱮᱫ ᱛᱟᱵᱚᱱᱟ, ᱦᱚᱸᱜᱼᱚᱭ᱾ ᱦᱟᱯᱮ ᱥᱮ, ᱦᱟᱯᱮ, ᱱᱩᱭ ᱟᱨ ᱡᱷᱟᱢᱮᱞᱟᱧ ᱠᱟᱱᱟᱭ᱾ ᱦᱚᱸᱜᱼᱚᱭ ᱤᱧ ᱫᱮᱠᱷᱟᱣᱮᱫ ᱛᱟᱵᱚᱱᱟ, ᱦᱚᱸᱜᱼᱚ ᱱᱚᱣᱟ ᱟᱲᱟᱜ ᱠᱟᱱᱟ, ᱦᱚᱸᱜᱼᱚᱭ᱾ ᱴᱷᱚᱭᱟ ᱟᱲᱟᱜ ᱠᱚ ᱢᱮᱛᱟᱜᱼᱟ ᱟᱞᱮ ᱱᱚᱛᱮ ᱢᱟ᱾ ᱟᱨ ᱡᱚᱢ ᱨᱮᱫᱚ ᱟᱹᱰᱤ ᱢᱚᱡᱽ ᱜᱮᱭᱟ, ᱟᱹᱰᱤ ᱥᱤᱵᱤᱞ ᱜᱮᱭᱟ᱾ ᱠᱤᱪᱷᱩᱴᱟ ᱢᱩᱱᱜᱟᱹ ᱟᱲᱟᱜ ᱨᱮᱭᱟᱜ ᱥᱟᱫ ᱦᱤᱡᱩᱜᱼᱟ᱾ ᱟᱨ ᱟᱯᱮ ᱫᱤᱥᱚᱢ ᱢᱮᱱᱟᱜᱼᱟ ᱥᱮ ᱵᱟᱝ ᱦᱟᱸᱜ? ᱴᱷᱚᱭᱟ ᱢᱮᱱᱛᱮ ᱠᱚ ᱢᱮᱛᱟᱜ ᱟᱠᱚ ᱟᱞᱮ ᱱᱚᱛᱮ ᱢᱟ᱾ ᱟᱫᱚ ᱵᱷᱮᱜᱟᱨ ᱵᱷᱮᱜᱟᱨ ᱫᱤᱥᱚᱢ ᱨᱮ ᱵᱷᱮᱜᱟᱨ ᱵᱷᱮᱜᱟᱨ ᱦᱟᱸᱜ ᱧᱩᱛᱩᱢ ᱠᱟᱱᱟ᱾ ᱟᱨ ᱡᱚᱵᱟ ᱵᱞᱚᱜ, ᱪᱮᱫ ᱞᱮᱠᱟ ᱢᱮᱱᱟᱜ ᱯᱮᱭᱟ ᱟᱯᱮ ᱫᱚ ᱦᱟᱸᱜ? ᱟᱞᱮ ᱫᱚ ᱟᱹᱰᱤ ᱢᱚᱡᱽ ᱜᱮᱭᱟᱞᱮ᱾ ᱦᱟᱱᱛᱮ ᱨᱮ ᱟᱲᱟᱜ ᱠᱚᱠᱚ ᱥᱤᱥᱤᱨ ᱠᱟᱱ ᱛᱟᱞᱮᱭᱟ, ᱱᱚᱛᱮ ᱠᱚ ᱦᱮᱡ ᱟᱠᱟᱱᱟ ᱛᱮᱦᱮᱧ ᱫᱚ᱾ ᱮᱥ ᱟᱨ ᱢᱩᱨᱢᱩ, ᱚ ᱦᱳᱭ, ᱚᱱᱟ ᱟᱲᱟᱜ ᱠᱟᱱᱟ᱾ ᱟᱨ ᱱᱚᱛᱮ ᱢᱟ ᱚᱱᱟ ᱟᱲᱟᱜ ᱜᱮ ᱟᱹᱰᱤ ᱵᱟᱹᱲᱛᱤ ᱠᱚ ᱥᱤᱫᱟ᱾ ᱛᱮᱦᱮᱧ ᱟᱞᱮ ᱯᱷᱟᱥᱴ ᱴᱟᱭᱤᱢ ᱠᱚ ᱦᱮᱡ ᱮᱱ ᱛᱟᱞᱮᱭᱟ, ᱵᱟᱠᱷᱟᱱ ᱯᱨᱚᱛᱛᱮᱠ ᱵᱚᱪᱷᱚᱨ ᱜᱮ ᱦᱚᱸᱜᱼᱚ ᱱᱚᱣᱟ, ᱢᱟᱱᱮ ᱯᱨᱚᱛᱛᱮᱠ ᱥᱮᱨᱢᱟ ᱜᱮ ᱱᱚᱣᱟ ᱯᱟᱦᱴᱟ ᱨᱮᱫᱚ ᱫᱚᱢᱮ ᱜᱮ ᱦᱩᱭᱩᱜᱼᱟ ᱚᱱᱟ ᱟᱲᱟᱜ᱾ ᱟᱨ ᱠᱤᱪᱷᱩ ᱫᱤᱱ ᱞᱟᱦᱟ ᱠᱷᱚᱱᱟᱜ ᱫᱚᱠᱚ ᱥᱤᱫ ᱤᱫᱤ ᱠᱟᱫᱟ ᱠᱚ, ᱡᱚᱢ ᱤᱫᱤ ᱠᱟᱫᱟ ᱠᱚ᱾ ᱚᱢᱱᱤ ᱜᱮ ᱡᱟᱦᱟᱸ ᱠᱚᱨᱮ ᱥᱚᱵᱽᱡᱤ ᱠᱚ ᱠᱤᱝᱵᱟ ᱚᱱᱟ ᱠᱷᱚᱥᱞᱟ ᱠᱚᱠᱚ ᱮᱨ ᱠᱟᱜᱼᱟ ᱠᱚ, ᱱᱟᱯᱟᱭ ᱜᱮ ᱵᱟᱹᱵᱩ᱾ ᱟᱪᱪᱷᱟ, ᱟᱹᱰᱤ ᱵᱮᱥ, ᱱᱚᱝᱠᱟ ᱜᱮ ᱱᱟᱯᱟᱭ ᱵᱚ ᱛᱟᱦᱮᱸ ᱞᱮᱱᱠᱷᱟᱱ ᱜᱮ ᱟᱹᱰᱤ ᱵᱮᱥ᱾ ᱟᱨ ᱟᱲᱟᱜ ᱥᱤᱥᱤᱨ ᱠᱚ ᱦᱮᱡ ᱟᱠᱟᱱ ᱛᱟᱞᱮᱭᱟ ᱦᱟᱱᱠᱩ ᱦᱟᱱᱛᱮ ᱨᱮ ᱦᱟᱸᱜ᱾ ᱩᱱᱠᱩ ᱵᱟᱠᱚ ᱫᱤᱥᱟᱹ ᱧᱚᱜᱚᱜ ᱠᱟᱱᱟ ᱦᱟᱸᱜ, ᱩᱱᱠᱩ ᱚᱱᱛᱮ ᱨᱮ ᱢᱮᱱᱟᱜ ᱠᱚᱣᱟ, ᱩᱱᱠᱩ ᱟᱲᱟᱜ ᱠᱚᱠᱚ ᱥᱤᱫ ᱥᱤᱫ ᱠᱟᱱᱟ᱾ ᱟᱨ ᱤᱧ ᱫᱚ ᱱᱚᱛᱮ ᱨᱮᱜᱮ ᱦᱟᱸᱜ ᱢᱮᱨᱚᱢ ᱠᱚᱧ ᱜᱩᱯᱤ ᱠᱚᱣᱟ᱾ ᱛᱮᱦᱮᱧ ᱫᱚᱠᱚ ᱵᱷᱟᱹᱵᱤᱛ ᱠᱮᱫᱟ ᱡᱮ ᱚᱱᱛᱮ ᱨᱮᱜᱮ ᱟᱲᱟᱜ ᱢᱮᱱᱟᱜᱼᱟ, ᱤᱧ ᱫᱚᱧ ᱫᱤᱱ ᱠᱚ ᱥᱤᱫ ᱤᱫᱤᱭᱮᱫᱟ, ᱟᱯᱮ ᱜᱮ ᱛᱤᱥ ᱵᱚᱱ ᱡᱚᱢᱟ᱾ ᱟᱫᱚ ᱤᱧ ᱦᱚᱸ ᱱᱚᱛᱮ ᱨᱮᱜᱮ ᱦᱟᱸᱜ ᱤᱧ ᱛᱟᱦᱮᱱ ᱜᱮᱭᱟ, ᱟᱫᱚ ᱤᱧ ᱫᱚ ᱵᱟᱹᱧ ᱥᱤᱫ ᱵᱟᱲᱟᱭ ᱜᱮᱭᱟ᱾ ᱵᱟᱝ ᱥᱤᱫ ᱞᱮᱠᱷᱟᱱ ᱪᱤᱠᱟᱹ ᱠᱟᱱᱛᱮ ᱡᱚᱢ ᱡᱤᱱᱤᱥ ᱨᱮᱫᱚ, ᱦᱮᱸ ᱥᱮ? ᱟᱫᱚ ᱞᱟᱡᱟᱣ ᱦᱚᱸ ᱞᱟᱡᱟᱣ ᱜᱮ ᱵᱩᱡᱷᱟᱹᱜᱼᱟ, ᱚᱱᱟ ᱦᱚᱛᱮᱡ ᱛᱮ ᱵᱟᱹᱧ ᱥᱤᱫ ᱵᱟᱲᱟᱭ ᱜᱮᱭᱟ᱾ ᱟᱫᱚ ᱛᱮᱦᱮᱧ ᱫᱚᱠᱚ ᱦᱮᱡ ᱟᱠᱟᱱ ᱛᱟᱞᱮᱭᱟ᱾ ᱚᱱᱛᱮ ᱨᱮᱜᱮᱧ ᱛᱟᱦᱮᱸ ᱠᱟᱱ ᱛᱟᱦᱮᱸᱫ᱾ ᱛᱚ ᱪᱤᱠᱟᱹᱭᱮᱱᱟ, ᱠᱮᱢᱮᱨᱟ ᱫᱚᱢᱮ, ᱟᱨ ᱤᱱᱟᱹ ᱥᱚᱢᱚᱭ ᱜᱮ ᱦᱟᱸᱜ ᱨᱤᱢᱤᱞ ᱦᱮᱡ ᱮᱱᱟ, ᱟᱹᱰᱤ ᱵᱟᱹᱲᱛᱤ ᱨᱤᱢᱤᱞ ᱦᱮᱡ ᱮᱱᱟ᱾ ᱠᱮᱢᱮᱨᱟ ᱦᱚᱸ ᱟᱫᱚ ᱡᱷᱟᱯᱥᱟᱭᱮᱱᱟ᱾ ᱮᱢᱱᱤ ᱛᱮᱜᱮ ᱱᱚᱣᱟ 8-9 ᱵᱚᱪᱷᱚᱨ ᱞᱮᱠᱟ ᱦᱩᱭ ᱠᱟᱱᱟ, ᱢᱟᱱᱮ ᱵᱷᱟᱜᱮ ᱯᱞᱮᱥ ᱡᱟᱭᱜᱟ ᱨᱮ ᱡᱩᱫᱤ ᱵᱟᱢ ᱛᱤᱸᱜᱩᱱᱟ ᱴᱷᱤᱠ ᱥᱟᱺᱦᱤᱡ, ᱟᱫᱚ ᱵᱟᱭ ᱧᱮᱞᱚᱜᱼᱟ, ᱵᱮᱥ ᱵᱟᱭ ᱧᱮᱞᱚᱜᱼᱟᱭ, ᱮᱠᱫᱚᱢ ᱪᱮᱫ ᱦᱚᱸ ᱵᱟᱭ ᱧᱮᱞᱚᱜᱼᱟ, ᱡᱷᱟᱯᱥᱟ ᱪᱟᱵᱟᱜᱼᱟ᱾ ᱱᱤᱛᱚᱜ ᱛᱟᱣ ᱠᱟᱹᱴᱤᱡ ᱵᱮᱥ ᱧᱮᱞᱚᱜ ᱠᱟᱱᱟ᱾ ᱦᱚᱸᱜᱼᱚ ᱱᱚᱝᱠᱟ ᱞᱳᱠᱮᱥᱚᱱ ᱵᱷᱟᱜᱮ ᱯᱚᱡᱤᱥᱚᱱ ᱡᱟᱭᱜᱟ ᱨᱮ ᱛᱟᱦᱮᱸ ᱦᱩᱭᱩᱜᱼᱟ, ᱛᱟᱦᱚᱞᱮ ᱴᱷᱤᱠ ᱧᱮᱞᱚᱜᱼᱟ, ᱟᱨ ᱵᱟᱝᱠᱷᱟᱱ ᱫᱚ ᱵᱟᱭ ᱧᱮᱞ ᱞᱟᱹᱜᱤᱫᱚᱜᱼᱟ᱾ ᱱᱚᱝᱠᱟᱱ ᱠᱟᱱᱟ ᱚᱵᱚᱥᱛᱟ᱾ ᱵᱟᱝ, ᱯᱷᱳᱱ ᱫᱚ ᱟᱹᱰᱤ ᱞᱚᱜᱚᱱ ᱜᱮ ᱦᱟᱸᱜ ᱤᱧ ᱪᱮᱧᱡᱽ ᱜᱚᱫᱟ᱾ ᱟᱹᱰᱤ ᱫᱤᱱ ᱜᱤᱧ ᱵᱮᱵᱚᱦᱟᱨ ᱠᱮᱫᱟ ᱥᱮ᱾ ᱱᱚᱣᱟ ᱛᱮᱜᱮ 2K subscriber ᱠᱚ ᱦᱩᱭᱱᱟ᱾ ᱫᱤᱥᱚᱢ ᱢᱟ ᱟᱹᱰᱤ ᱜᱳᱞᱢᱟᱞ ᱫᱚ ᱵᱟᱹᱵᱩ, ᱟᱨ ᱟᱹᱰᱤ ᱛᱮᱫ ᱜᱮ ᱜᱳᱞᱢᱟᱞᱟ᱾ ᱟᱨ ᱱᱤᱛᱚᱜ ᱤᱭᱩᱴᱩᱵᱽ ᱠᱤ ᱡᱟᱦᱟᱱ ᱥᱳᱥᱟᱞ ᱢᱤᱰᱤᱭᱟ ᱜᱮᱢ ᱞᱟᱲᱟ ᱞᱮᱠᱷᱟᱱ ᱜᱮ, ᱪᱟᱞᱟᱣ ᱞᱮᱱᱠᱷᱟᱱ ᱜᱮ ᱚᱱᱟ ᱨᱮᱭᱟᱜ ᱜᱮ ᱵᱟᱹᱲᱛᱤ ᱧᱮᱞᱚᱜ ᱠᱟᱱᱟ᱾ ᱪᱮᱫᱟᱜ ᱥᱮ ᱥᱩᱫᱷᱩ ᱚᱱᱟ ᱨᱮᱭᱟᱜ ᱜᱮ ᱯᱨᱚᱛᱛᱮᱠ ᱜᱷᱚᱱᱴᱟ ᱜᱷᱚᱱᱴᱟ ᱟᱯᱰᱮᱴ ᱠᱚ ᱮᱢ ᱫᱟᱠᱚ᱾ ᱟᱹᱰᱤ ᱵᱚᱛᱚᱨᱟᱱ ᱜᱮ᱾ ᱟᱵᱚ ᱫᱚ ᱦᱚᱭᱛᱳ ᱟᱹᱰᱤ ᱵᱷᱤᱛᱨᱤ ᱧᱚᱜ ᱨᱮ, ᱢᱟᱱᱮ ᱵᱚᱰᱟᱨ ᱠᱷᱚᱱᱟᱜ ᱟᱹᱰᱤ ᱵᱷᱤᱛᱤᱨ ᱧᱚᱜ ᱨᱮ ᱢᱮᱱᱟᱜ ᱵᱚᱱᱟ, ᱚᱱᱟ ᱦᱚᱛᱮᱡ ᱛᱮ ᱛᱮᱢᱚᱱ ᱵᱟᱵᱚᱱ ᱵᱚᱛᱚᱨᱚᱜ ᱠᱟᱱᱟ᱾ ᱡᱟᱦᱟᱸ ᱵᱚᱰᱟᱨ ᱥᱟᱭᱤᱰ ᱠᱚᱨᱮ ᱢᱮᱱᱟᱜ ᱠᱚᱣᱟ ᱥᱮ, ᱩᱱᱠᱩ ᱫᱚ ᱛᱤᱱᱟᱹᱜ ᱛᱟᱦᱚᱞᱮ ᱪᱮᱫ ᱞᱮᱠᱟ ᱠᱚ ᱵᱚᱛᱚᱨᱚᱜ ᱠᱟᱱᱟ, ᱜᱤᱫᱽᱨᱟᱹ ᱟᱛᱮᱫ, ᱯᱷᱮᱢᱮᱞᱤ ᱟᱛᱮᱫ, ᱚᱠᱟ ᱚᱠᱟ ᱠᱚᱨᱮ ᱠᱚ ᱩᱠᱩᱱ ᱠᱟᱱᱟ ᱠᱚ, ᱪᱮᱫ ᱞᱮᱠᱟ ᱵᱩᱡᱷᱟᱹᱜ ᱠᱟᱱᱟ ᱛᱟᱦᱚᱞᱮ? ᱟᱵᱚ ᱢᱟ ᱟᱹᱰᱤ ᱥᱟᱺᱜᱤᱧ ᱨᱮ ᱢᱮᱱᱟᱜ ᱵᱚᱱᱟ, ᱵᱚᱰᱟᱨ ᱠᱷᱚᱱᱟᱜ ᱢᱟ ᱟᱹᱰᱤ ᱥᱟᱺᱜᱤᱧ ᱜᱮᱭᱟ ᱵᱚ, ᱮᱱᱛᱮ ᱨᱮᱦᱚᱸ ᱵᱚᱛᱚᱨ ᱢᱟ ᱵᱩᱡᱷᱟᱹᱜ ᱠᱟᱱ ᱜᱮᱭᱟ᱾ ᱛᱚ ᱫᱮᱠᱷᱤ ᱪᱮᱫ ᱪᱤᱠᱟᱹᱜᱼᱟ ᱵᱟᱝ ᱪᱤᱠᱟᱹᱜᱼᱟ, ᱛᱚ ᱞᱟᱹᱭ ᱛᱚ ᱵᱟᱭ ᱜᱟᱱᱚᱜ ᱠᱟᱱᱟ᱾ ᱡᱟᱦᱟᱸ ᱵᱟᱠᱚ ᱞᱟᱹᱭᱟ ᱠᱚ ᱥᱚᱛᱨᱩ ᱡᱟᱦᱟᱸ ᱡᱮ ᱦᱩᱰᱤᱧ ᱜᱮᱭᱟᱭ ᱢᱮᱱᱛᱮ ᱠᱷᱚᱢᱚᱛᱟ ᱵᱟᱹᱱᱩᱜ ᱛᱟᱭᱟ, ᱱᱚᱝᱠᱟᱱ ᱠᱟᱛᱷᱟ ᱫᱚ ᱵᱟᱝ ᱠᱟᱱᱟ᱾ ᱚᱱᱟ ᱤᱫᱤ ᱠᱟᱛᱮᱫ ᱫᱚ ᱦᱟᱸᱜ ᱡᱟᱦᱟᱸᱭ ᱜᱮ ᱜᱚᱲᱚ ᱠᱚ ᱮᱢᱟᱭᱟᱠᱚ, ᱠᱷᱚᱢᱚᱛᱟ ᱫᱚ ᱠᱷᱚᱢᱚᱛᱟ ᱛᱟᱦᱮᱱ ᱛᱟᱠᱚ ᱜᱮᱭᱟ, ᱵᱟᱝ ᱛᱟᱦᱮᱸ ᱞᱮᱠᱟᱱᱟᱜ ᱠᱟᱛᱷᱟ ᱫᱚ ᱵᱟᱝ ᱠᱟᱱᱟ᱾ ᱟᱹᱰᱤ ᱵᱚᱛᱚᱨᱟᱱ ᱜᱮ ᱯᱨᱚᱛᱛᱮᱠ ᱫᱤᱱ ᱟᱯᱰᱮᱴ ᱠᱚ ᱮᱢ ᱫᱟᱠᱚ᱾ 7 ᱢᱮ ᱨᱮᱭᱟᱜ ᱡᱚᱠᱷᱚᱱ ᱠᱚ ᱩᱫᱩᱜ ᱠᱮᱫᱟ ᱠᱚ, ᱤᱱᱟᱹ ᱦᱤᱞᱳᱜ ᱥᱮᱛᱟᱜ ᱨᱮ ᱡᱚᱠᱷᱚᱱ ᱢᱳᱵᱟᱭᱤᱞᱤᱧ ᱞᱟᱲᱟᱭᱮᱫᱟ, ᱥᱮᱛᱟᱜ ᱨᱮᱜᱮ ᱦᱮᱡ ᱟᱠᱟᱱᱟ ᱡᱮ ᱱᱚᱣᱟ ᱱᱚᱣᱟ ᱥᱚᱵ ᱱᱚᱴᱤ ᱡᱟᱭᱜᱟ ᱠᱚ ᱱᱚᱝᱠᱟ ᱠᱟᱫᱟ ᱠᱚ, ᱫᱷᱚᱝᱥᱚ ᱠᱟᱫᱟ ᱠᱚ᱾ ᱯᱨᱚᱛᱛᱮᱠ ᱫᱤᱱ ᱜᱮ ᱚᱱᱟ ᱨᱮᱱᱟᱜ ᱜᱮ ᱱᱤᱛᱚᱜ ᱫᱚ ᱯᱨᱚᱛᱛᱮᱠᱴᱤ ᱥᱳᱥᱟᱞ ᱢᱤᱰᱤᱭᱟ ᱨᱮ ᱚᱱᱟ ᱨᱮᱭᱟᱜ ᱜᱮ ᱧᱮᱞᱚᱜ ᱠᱟᱱᱟ᱾ ᱟᱫᱚ ᱦᱮᱸ ᱪᱚ ᱱᱚᱰᱮ ᱠᱷᱚᱱᱟᱜ ᱜᱮ ᱛᱷᱟᱹᱯᱤᱛᱚᱜᱼᱟ ᱥᱮ ᱮᱠᱷᱚᱱ ᱟᱨᱦᱚᱸ ᱞᱟᱦᱟ ᱥᱮᱫ ᱞᱟᱦᱟ ᱤᱫᱤᱜᱼᱟ ᱥᱮ ᱪᱮᱫ ᱞᱮᱠᱟᱜᱼᱟ, ᱚᱠᱟ ᱦᱚᱸ ᱵᱟᱝ ᱵᱩᱡᱷᱟᱹᱣ ᱫᱟᱲᱮᱭᱟᱜ ᱠᱟᱱᱟ᱾ ᱱᱤᱛᱚᱜ ᱢᱟ ᱯᱩᱨᱟᱹ ᱪᱮᱫ ᱠᱚ ᱢᱮᱱ ᱟᱠᱚ, ᱤᱭᱟᱹ ᱨᱮᱜᱮ ᱢᱮᱱᱟᱜ ᱜᱮᱭᱟ᱾ ᱟᱹᱰᱤ ᱵᱚᱛᱚᱨ ᱫᱚ ᱵᱚᱛᱚᱨ ᱜᱮ ᱦᱟᱸᱜ ᱧᱮᱞᱚᱜ ᱠᱟᱱᱟ᱾ ᱟᱫᱚ ᱱᱩᱭ ᱫᱚ ᱦᱟᱸᱜ ᱥᱟᱯᱲᱟᱣ ᱫᱚᱭ ᱥᱟᱯᱲᱟᱣ, ᱠᱤᱪᱷᱩ ᱫᱤᱱ ᱞᱟᱦᱟ ᱨᱮᱠᱚ ᱩᱫᱩᱜ ᱮᱫ ᱛᱟᱦᱮᱸᱫ ᱡᱮ ᱱᱚᱝᱠᱟᱱ ᱮᱴᱮᱠ ᱦᱩᱭ ᱞᱮᱱᱠᱷᱟᱱ ᱱᱚᱝᱠᱟ ᱛᱟᱦᱮᱸ ᱦᱩᱭᱩᱜᱼᱟ, ᱚᱱᱠᱟ ᱠᱤᱪᱷᱩ ᱠᱚ ᱵᱷᱤᱰᱤᱭᱳ ᱠᱚᱨᱮ ᱦᱚᱸᱠᱚ ᱟᱯᱞᱳᱰ ᱵᱟᱲᱟᱭᱮᱫ ᱛᱟᱦᱮᱸᱫ᱾ ᱚᱱᱟ ᱞᱟᱜᱮ ᱞᱟᱜᱮ ᱜᱮ ᱦᱟᱸᱜ ᱠᱚ ᱚᱱᱮ ᱚᱱᱠᱟᱱ ᱜᱷᱚᱴᱚᱱ ᱠᱚ ᱦᱩᱭᱮᱱᱟ᱾ ᱟᱹᱰᱤ ᱢᱩᱥᱠᱤᱞ ᱫᱚ ᱢᱩᱥᱠᱤᱞ ᱜᱮᱭᱟ᱾ ᱟᱫᱚ ᱪᱮᱫ ᱨᱮ ᱪᱤᱠᱟᱹᱜ ᱠᱟᱱᱟ ᱦᱟᱸᱜ, ᱟᱨ ᱱᱤᱛᱚᱜ ᱢᱟ ᱪᱮᱫ ᱮᱢ ᱞᱟᱹᱭᱟ, ᱥᱩᱫᱷᱩ ᱫᱷᱚᱝᱥᱚ, ᱫᱷᱚᱝᱥᱚ ᱨᱮᱭᱟᱜ ᱜᱮ᱾ ᱵᱚᱢ ᱜᱤᱰᱤ ᱠᱚ ᱜᱤᱰᱤ ᱤᱫᱤᱭᱟᱠᱚ ᱟᱨ ᱫᱷᱚᱝᱥᱚ, ᱢᱩᱦᱩᱨᱛᱚ ᱨᱮ ᱥᱮᱥ᱾ ᱡᱟᱹᱯᱤᱫ ᱠᱟᱜᱼᱟ ᱵᱚ ᱢᱤᱫ ᱛᱮ, ᱢᱟ ᱧᱤᱫᱟᱹ ᱟᱠᱚ ᱠᱚ ᱴᱟᱨᱜᱮᱴ ᱠᱮᱫᱟ ᱠᱚ ᱱᱚᱝᱠᱟ, ᱢᱟ ᱵᱚᱢᱮ ᱜᱤᱰᱤ ᱠᱮᱫᱟ, ᱡᱷᱚᱛᱚ ᱫᱷᱚᱝᱥᱚ ᱤᱫᱤ ᱠᱮᱫᱟ᱾ ᱦᱚᱸᱜᱼᱚ ᱱᱚᱝᱠᱟᱱ ᱵᱚᱛᱚᱨᱟᱱ ᱫᱤᱥᱚᱢ ᱠᱟᱱᱟ᱾ ᱵᱮᱥ ᱛᱟᱦᱮᱸ ᱨᱮᱫᱚ ᱵᱮᱥ ᱜᱮ, ᱱᱚᱝᱠᱟ ᱛᱟᱯᱟᱢ ᱠᱚ ᱞᱟᱜᱟᱣ ᱞᱮᱱᱠᱷᱟᱱ ᱜᱮ ᱠᱟᱹᱴᱤᱡ ᱵᱚᱛᱚᱨ ᱵᱩᱡᱷᱟᱹᱜᱼᱟ᱾ ᱵᱟᱹᱲᱛᱤ ᱠᱟᱭᱛᱮ ᱡᱟᱦᱟᱸᱭ ᱵᱚᱰᱟᱨ ᱥᱟᱭᱤᱰ ᱠᱚᱨᱮ ᱢᱮᱱᱟᱜ ᱠᱚᱣᱟ, ᱩᱱᱠᱩ ᱫᱚ ᱟᱨᱦᱚᱸ ᱟᱹᱰᱤ ᱵᱚᱛᱚᱨ᱾ ᱚᱸᱰᱮ ᱠᱷᱚᱱᱟᱜ ᱫᱚᱠᱚ ᱥᱚᱨᱟᱣ ᱟᱠᱟᱫ ᱠᱚᱣᱟ, ᱠᱤᱪᱷᱩ ᱠᱤᱪᱷᱩ ᱚᱱᱠᱟᱱ ᱡᱟᱭᱜᱟ ᱠᱚᱨᱮᱱᱟᱜ ᱫᱚᱠᱚ ᱥᱟᱭᱤᱰ ᱨᱮᱠᱚ ᱫᱚᱦᱚ ᱟᱠᱟᱫ ᱠᱚᱣᱟ᱾ ᱟᱨ ᱴᱷᱚᱭᱟ ᱟᱲᱟᱜ ᱫᱚ ᱪᱮᱫ ᱥᱟᱞᱟᱜ ᱯᱮ ᱩᱛᱩᱭᱟ? ᱦᱟᱸᱜ ᱟᱹᱣᱨᱤ ᱵᱷᱟᱹᱵᱤᱛᱚᱜᱼᱟ ᱪᱮᱫ ᱥᱟᱞᱟᱜ ᱩᱛᱩ ᱦᱩᱭᱩᱜᱼᱟ᱾ ᱟᱨ ᱱᱚᱨᱢᱟᱞ ᱜᱮ ᱵᱷᱟᱹᱡᱤ ᱨᱮᱦᱚᱸ ᱟᱹᱰᱤ ᱵᱮᱥ ᱵᱩᱡᱷᱟᱹᱜᱼᱟ, ᱡᱟᱦᱟᱸ ᱢᱩᱱᱜᱟᱹ ᱟᱲᱟᱜ ᱠᱚᱵᱚ ᱵᱷᱟᱹᱡᱤᱭᱟ, ᱚᱱᱮ ᱚᱱᱠᱟ ᱨᱮᱦᱚᱸ ᱟᱹᱰᱤ ᱢᱩᱱᱜᱟᱹ ᱟᱲᱟᱜ ᱨᱮᱭᱟᱜ ᱥᱟᱫ ᱤᱧ ᱫᱩᱧ ᱵᱩᱡᱷᱟᱹᱣ ᱜᱚᱫᱟ, ᱚᱱᱮ ᱚᱱᱠᱟ ᱜᱮ᱾ ᱟᱨ ᱫᱮᱠᱷᱤ ᱧᱮᱞ ᱦᱩᱭᱩᱜᱼᱟ ᱪᱮᱫ ᱥᱟᱞᱟᱜ ᱢᱮᱥᱟ ᱠᱟᱛᱮᱫ ᱤᱭᱟᱹᱜᱼᱟ᱾ ᱟᱨ ᱛᱮᱦᱮᱧ ᱢᱟᱠᱚ ᱥᱤᱫ ᱤᱫᱤᱭᱮᱫᱟ, ᱵᱟᱠᱚ ᱞᱟᱹᱭᱟ ᱩᱱᱠᱩ ᱵᱚᱭᱚᱥᱠᱚ ᱵᱩᱰᱷᱤ ᱠᱚ ᱵᱟᱠᱚ ᱞᱟᱹᱭᱟ, ᱢᱤᱫ ᱫᱤᱱ ᱟᱲᱟᱜ ᱛᱮᱦᱮᱧ ᱡᱩᱫᱤᱢ ᱥᱤᱫ ᱠᱟᱜᱼᱟ, ᱢᱤᱫ ᱫᱤᱱ ᱜᱚᱥᱚ ᱞᱮᱠᱟ, ᱢᱤᱫ ᱫᱤᱱ ᱛᱟᱦᱮᱸ ᱞᱮᱱᱠᱷᱟᱱ ᱚᱱᱟ ᱨᱮᱭᱟᱜ ᱥᱟᱫ ᱫᱚ ᱪᱮᱛᱟ ᱟᱨᱦᱚᱸ ᱵᱟᱹᱲᱛᱤ ᱵᱩᱡᱷᱟᱹᱜᱼᱟ᱾ ᱛᱮᱦᱮᱧ ᱠᱚ ᱥᱤᱫ ᱤᱫᱤᱭᱮᱫᱟ, ᱜᱟᱯᱟ ᱦᱟᱸᱜ ᱚᱱᱟ ᱫᱚ ᱩᱛᱩᱜᱼᱟ, ᱵᱷᱟᱹᱡᱤᱜᱼᱟ, ᱩᱛᱩ ᱫᱚ ᱵᱟᱝ, ᱵᱷᱟᱹᱡᱤᱜᱼᱟ᱾ ᱟᱨ ᱱᱤᱭᱟᱹ ᱥᱚᱢᱚᱭ ᱫᱚ ᱦᱚᱸᱜᱼᱚ ᱱᱚᱣᱟ ᱪᱟᱸᱫᱚ ᱫᱚ ᱵᱟᱹᱭᱥᱟᱹᱠᱷ ᱡᱳᱥᱴᱤ, ᱟᱥᱟᱲ ᱨᱮᱭᱟᱜ ᱫᱚ ᱢᱟᱱᱮ ᱱᱚᱝᱠᱟᱱᱟᱜ ᱡᱤᱱᱤᱥ ᱠᱚᱫᱚ ᱟᱹᱰᱤ ᱱᱚᱣᱟ ᱠᱚᱨᱮ ᱫᱚ ᱦᱟᱸᱜ ᱡᱚᱢ ᱧᱟᱢᱚᱜᱼᱟ᱾ ᱵᱤᱨ ᱨᱮᱦᱚᱸ ᱚᱱᱮ ᱪᱮᱫ ᱟᱲᱟᱜ ᱠᱚ ᱞᱟᱹᱭ, ᱟᱨ ᱱᱚᱝᱠᱟ ᱟᱹᱛᱩ ᱫᱤᱥᱚᱢ ᱱᱚᱝᱠᱟᱱ ᱥᱟᱭᱤᱰ ᱠᱚᱨᱮ ᱡᱟᱦᱟᱸ ᱠᱚᱨᱮ ᱤᱭᱟᱹ ᱛᱟᱦᱮᱸ ᱠᱟᱱᱟ, ᱱᱚᱣᱟ ᱥᱚᱵᱽᱡᱤ ᱠᱚᱠᱚ ᱮᱢ ᱞᱮᱫᱟ ᱠᱚ, ᱱᱚᱣᱟ ᱥᱟᱭᱤᱰ ᱠᱚᱨᱮ ᱦᱚᱸ ᱱᱚᱝᱠᱟᱱ ᱟᱲᱟᱜ ᱠᱚᱫᱚ ᱟᱹᱰᱤ ᱵᱟᱹᱲᱛᱤ ᱦᱩᱭᱩᱜᱼᱟ᱾ ᱡᱷᱚᱛᱚ ᱠᱚ ᱡᱚᱢ ᱠᱮᱫᱟ, ᱟᱞᱮ ᱜᱮ ᱦᱟᱸᱜ ᱛᱮᱦᱮᱧ ᱟᱱᱟᱞᱮ ᱦᱮᱡ ᱟᱠᱟᱱ ᱛᱟᱞᱮᱭᱟ ᱠᱚ᱾ ᱵᱟᱝᱠᱷᱟᱱ ᱫᱚ ᱡᱷᱚᱛᱚ ᱠᱚ ᱤᱫᱤᱭᱟᱱᱟ᱾ ᱫᱤᱱᱟᱹᱢ ᱱᱚᱝᱠᱟᱱ ᱛᱟᱨᱟᱥᱤᱧ ᱴᱟᱭᱤᱢ, ᱤᱧ ᱢᱟ ᱱᱚᱛᱮ ᱨᱮᱜᱤᱧ ᱛᱟᱦᱮᱱᱟ, ᱫᱤᱱᱟᱹᱢ ᱠᱚ ᱥᱤᱫ ᱤᱫᱤᱭᱟᱠᱚ, ᱫᱚᱞ ᱫᱚᱞ ᱠᱚ ᱦᱤᱡᱩᱜ ᱛᱮᱠᱚ ᱥᱤᱫ ᱤᱫᱤᱭᱟᱠᱚ᱾ ᱟᱨ ᱥᱤᱵᱤᱞ ᱦᱚᱸ ᱟᱹᱰᱤ ᱥᱚᱠᱛᱚ ᱥᱤᱵᱤᱞᱟ᱾ ᱟᱫᱚ ᱱᱟᱣᱟ ᱡᱩᱫᱤ ᱡᱟᱦᱟᱸᱭ ᱠᱚ ᱡᱚᱢᱟ, ᱩᱱᱠᱩ ᱫᱚ ᱦᱟᱸᱜ ᱪᱮᱫ ᱞᱮᱠᱟ ᱠᱚ ᱵᱩᱡᱷᱟᱹᱣᱟ? ᱟᱞᱮ ᱢᱟ ᱵᱮᱥ ᱜᱮᱞᱮ ᱵᱩᱡᱷᱟᱹᱣᱟ᱾ ᱞᱟᱦᱟ ᱵᱚᱪᱷᱚᱨ ᱦᱚᱸ ᱵᱮᱥ ᱜᱮᱞᱮ ᱡᱚᱢ ᱠᱟᱫᱟ, ᱱᱮᱥ ᱦᱚᱸ ᱦᱟᱸᱜ ᱱᱚᱣᱟ ᱯᱷᱟᱥᱴ ᱴᱟᱭᱤᱢ ᱡᱚᱢ ᱠᱟᱱᱟ ᱱᱮᱥᱟᱜ ᱞᱮᱠᱟ ᱛᱮᱫᱚ᱾ ᱟᱫᱚ ᱱᱤᱭᱟᱹ ᱛᱟᱭᱱᱚᱢ ᱫᱚ ᱦᱟᱸᱜ ᱞᱮᱛᱟᱲᱚᱜᱼᱟ᱾ ᱚᱸᱰᱮ ᱜᱤᱧ ᱛᱟᱦᱮᱸ ᱠᱟᱱ ᱛᱟᱦᱮᱸᱫ, ᱮᱛᱚ ᱨᱤᱢᱤᱞ ᱦᱮᱡ ᱮᱱᱟ, ᱡᱷᱟᱯᱥᱟ ᱪᱟᱵᱟᱭᱮᱱᱟ᱾ ᱢᱟᱱᱮ ᱮᱢᱱᱤ ᱛᱮᱜᱮ ᱯᱟᱣᱟᱨ ᱱᱚᱣᱟ ᱨᱮᱭᱟᱜ ᱫᱚ ᱟᱹᱰᱤ ᱵᱟᱝ ᱴᱷᱤᱠᱟ᱾ ᱟᱨᱦᱚᱸ ᱨᱤᱢᱤᱞ ᱦᱮᱡ ᱮᱱᱟ, ᱮᱠᱫᱚᱢ ᱡᱷᱟᱯᱥᱟ ᱪᱟᱵᱟᱭᱮᱱᱟ, ᱪᱮᱫ ᱦᱚᱸ ᱵᱟᱭ ᱫᱤᱥᱟᱹᱜ ᱠᱟᱱ ᱛᱟᱦᱮᱸᱫ᱾ ᱚᱸᱰᱮ ᱜᱤᱧ ᱛᱟᱦᱮᱸ ᱠᱟᱱᱟ᱾ ᱮᱠᱷᱚᱱᱳ ᱢᱮᱱᱟᱜ ᱠᱚᱜᱮᱭᱟ ᱦᱟᱸᱜ ᱠᱚ, ᱥᱤᱫ ᱮᱫ ᱜᱮᱭᱟ ᱠᱚ᱾ ᱩᱱᱠᱩ ᱦᱟᱸᱰᱮ ᱠᱚ ᱧᱮᱞᱚᱜ ᱠᱟᱱᱟ, ᱩᱱᱠᱩ ᱥᱤᱫ ᱮᱫ ᱜᱮᱭᱟ ᱠᱚ ᱮᱠᱷᱚᱱ ᱦᱚᱸ᱾ ᱱᱚᱣᱟ ᱯᱷᱳᱱᱤᱧ ᱪᱮᱧᱡᱟ, ᱟᱹᱰᱤ ᱞᱚᱜᱚᱱ ᱫᱷᱟᱨᱟ ᱜᱤᱧ ᱪᱮᱧᱡᱽ ᱜᱚᱫᱟ᱾ ᱟᱨ ᱟᱹᱰᱤ ᱛᱮᱫ ᱜᱮ ᱚᱥᱩᱵᱤᱫᱷᱟ ᱫᱚᱭ ᱫᱮᱠᱷᱟᱣ ᱠᱟᱫᱟᱭ, ᱦᱮᱝ ᱦᱚᱸ ᱫᱚᱢᱮ ᱦᱮᱝᱚᱜ ᱠᱟᱱᱟ, ᱛᱟᱨᱯᱚᱨ ᱞᱚᱞᱚ ᱦᱚᱸ ᱫᱚᱢᱮ ᱞᱚᱞᱚᱜ ᱠᱟᱱᱟ᱾ ᱱᱚᱜᱼᱚᱭ ᱥᱤᱛᱩᱝ ᱫᱤᱱ ᱠᱚᱴᱷᱤᱱ ᱞᱚᱞᱚᱜ ᱠᱟᱱ ᱛᱤᱧᱟ, ᱢᱟᱱᱮ ᱟᱹᱰᱤ ᱵᱟᱹᱲᱛᱤ ᱠᱷᱟᱱ ᱟᱹᱰᱤ ᱵᱟᱹᱲᱛᱤ ᱞᱚᱞᱚᱜ ᱠᱟᱱᱟ᱾ ᱡᱟᱦᱟᱱᱟᱜ ᱜᱮ ᱟᱯᱞᱳᱰ ᱨᱮᱢ ᱜᱤᱰᱤ ᱞᱮᱠᱷᱟᱱ ᱜᱮ ᱟᱹᱰᱤ ᱵᱟᱹᱲᱛᱤ ᱞᱚᱞᱚᱜ ᱠᱟᱱᱟ, ᱛᱟᱨᱯᱚᱨ ᱡᱟᱦᱟᱱᱟᱜ ᱜᱮᱢ ᱜᱷᱟᱱᱴᱟ ᱞᱮᱠᱷᱟᱱ ᱜᱮ ᱟᱹᱰᱤ ᱵᱟᱹᱲᱛᱤ ᱜᱮ ᱞᱚᱞᱚᱜ ᱠᱟᱱᱟ᱾ ᱦᱩᱭ ᱦᱚᱸ ᱟᱹᱰᱤ ᱵᱚᱪᱷᱚᱨ ᱜᱮ ᱦᱩᱭ ᱜᱚᱫ ᱟᱠᱟᱱᱟ ᱦᱟᱸᱜ, ᱱᱚᱣᱟ ᱫᱚ ᱟᱫᱚ ᱜᱚᱲᱚ ᱵᱟᱭ ᱮᱢ ᱞᱟᱹᱜᱤᱫᱚᱜ ᱠᱟᱱᱟᱭ᱾ ᱴᱷᱚᱭᱟ ᱟᱲᱟᱜ᱾ ᱥᱴᱮᱱᱰ ᱵᱟᱝ ᱟᱹᱜᱩ ᱞᱮᱠᱷᱟᱱ ᱟᱹᱰᱤ ᱥᱚᱢᱚᱥᱥᱟ ᱜᱮᱭᱟ᱾ ᱦᱚᱸᱜᱼᱚ ᱱᱚᱝᱠᱟ ᱛᱤ ᱛᱮ ᱥᱟᱵ ᱠᱟᱜ ᱦᱩᱭᱩᱜᱼᱟ, ᱛᱟᱦᱚᱞᱮ ᱥᱴᱮᱱᱰ ᱛᱟᱦᱮᱸ ᱞᱮᱱᱠᱷᱟᱱ ᱟᱹᱰᱤ ᱥᱩᱵᱤᱫᱷᱟ ᱠᱚᱜᱼᱟ᱾ ᱟᱨ ᱟᱹᱰᱤ ᱚᱥᱩᱵᱤᱫᱷᱟ ᱵᱩᱡᱷᱟᱹᱜᱼᱟ ᱥᱟᱨᱟ ᱜᱷᱟᱹᱲᱤᱡ ᱛᱤ, ᱱᱚᱣᱟᱴᱟᱜ ᱛᱤ ᱵᱟᱝᱠᱷᱟᱱ ᱱᱚᱣᱟᱴᱟᱜ ᱛᱤ᱾ ᱱᱚᱝᱠᱟ᱾ ᱛᱮᱦᱮᱧ ᱫᱚ ᱦᱟᱸᱜ ᱵᱟᱹᱲᱛᱤ ᱴᱟᱭᱤᱢ ᱵᱟᱹᱧ ᱛᱟᱦᱮᱱ ᱛᱟᱵᱚᱱᱟ ᱞᱟᱭᱤᱵᱷ ᱨᱮ, 1 ᱜᱷᱚᱱᱴᱟ ᱞᱮᱠᱟ ᱫᱚ ᱦᱟᱸᱜ, ᱟᱫᱷᱟ ᱜᱷᱚᱱᱴᱟ ᱞᱮᱠᱟᱧ ᱛᱟᱦᱮᱱᱟ, 30 ᱢᱤᱱᱤᱴ ᱞᱮᱠᱟᱧ ᱛᱟᱦᱮᱱᱟ ᱦᱟᱸᱜ᱾ ᱟᱨ ᱢᱟᱨᱠᱮᱴ ᱥᱮᱫ ᱯᱟᱞᱮ ᱪᱟᱣ ᱨᱮᱭᱟᱜ ᱢᱤᱫᱴᱟᱝ ᱢᱮᱱᱟᱜ ᱛᱤᱧᱟᱹ ᱥᱟᱢᱟᱱ ᱠᱚ ᱟᱹᱜᱩ ᱨᱮᱭᱟᱜ, ᱚᱱᱟ ᱦᱚᱛᱮᱡ ᱛᱮ᱾ ᱢᱟ ᱮᱱᱠᱷᱟᱱ ᱥᱟᱱᱟᱢ ᱠᱚᱜᱮ ᱱᱟᱯᱟᱭ ᱛᱮ ᱛᱟᱦᱮᱱ ᱛᱟᱵᱚᱱ ᱯᱮ᱾ ᱪᱮᱫ ᱤᱧ ᱢᱮᱱ ᱛᱟᱵᱚᱱᱟ ᱦᱟᱸᱜ, ᱛᱮᱦᱮᱧ ᱫᱚ ᱦᱟᱸᱜ ᱵᱟᱹᱲᱛᱤ ᱴᱟᱭᱤᱢ ᱵᱟᱹᱧ ᱛᱟᱦᱮᱱ ᱠᱟᱱᱟ, 1 ᱜᱷᱚᱱᱴᱟ ᱛᱟᱦᱮᱸ ᱞᱮᱱᱠᱷᱟᱱ ᱛᱚ ᱟᱹᱰᱤ ᱜᱮ ᱱᱟᱯᱟᱭ ᱠᱚᱜᱼᱟ᱾ ᱛᱚ ᱠᱟᱛᱷᱟ ᱦᱩᱭᱩᱜ ᱠᱟᱱᱟ, ᱤᱧᱟᱹᱜ ᱦᱚᱸ ᱠᱟᱹᱢᱤ ᱦᱟᱸᱜ ᱢᱮᱱᱟᱜ ᱛᱤᱧᱟᱹ, ᱟᱹᱰᱤ ᱞᱚᱜᱚᱱ ᱫᱷᱟᱨᱟ ᱜᱮ ᱦᱟᱸᱜ ᱤᱧ ᱨᱩᱣᱟᱹᱲ ᱪᱟᱞᱟᱜ ᱛᱟᱵᱚᱱᱟ᱾ ᱛᱟᱨᱯᱚᱨ ᱟᱨᱵᱚ ᱧᱟᱯᱟᱢᱟ ᱜᱟᱯᱟ ᱱᱟᱜ ᱞᱟᱭᱤᱵᱷ ᱨᱮ᱾ ᱟᱨ ᱪᱮᱫ ᱤᱧ ᱢᱮᱱ ᱛᱟᱵᱚᱱᱟ, ᱱᱤᱝᱠᱟᱹ ᱜᱮ ᱛᱮᱦᱮᱧᱟᱜ ᱞᱟᱭᱤᱵᱷ ᱞᱮᱠᱟ ᱛᱮᱫᱚ ᱦᱟᱸᱜ ᱴᱷᱚᱭᱟ ᱟᱲᱟᱜ ᱵᱮᱥ ᱥᱟᱺᱦᱤᱡ ᱵᱟᱹᱧ ᱫᱮᱠᱷᱟᱣ ᱫᱟᱲᱮᱭᱟᱜ ᱵᱚᱱᱟ, ᱤᱱᱟᱹ ᱴᱟᱭᱤᱢ ᱜᱮ ᱦᱟᱸᱜ ᱨᱤᱢᱤᱞ ᱠᱚ ᱦᱮᱡ ᱮᱱᱟ, ᱡᱷᱟᱯᱥᱟᱭᱮᱱᱟ, ᱚᱱᱟ ᱵᱟᱵᱚᱫ ᱛᱮ ᱢᱤᱫᱴᱟᱝ ᱵᱞᱚᱜ ᱵᱷᱤᱰᱤᱭᱳᱧ ᱥᱩᱴ ᱛᱟᱵᱚᱱᱟ᱾ ᱛᱟᱦᱚᱞᱮ ᱟᱹᱰᱤ ᱞᱚᱜᱚᱱ ᱫᱷᱟᱨᱟ ᱜᱮ ᱟᱹᱜᱩᱭ ᱛᱟᱵᱚᱱᱟᱢ᱾ ᱚᱱᱟ ᱚᱠᱟ ᱠᱚᱨᱮ ᱡᱟᱱᱟᱢᱚᱜᱼᱟ, ᱛᱟᱨᱯᱚᱨ ᱪᱮᱫ ᱞᱮᱠᱟ ᱩᱛᱩ ᱠᱷᱚᱱᱟᱜ ᱢᱤᱫᱴᱟᱝ ᱵᱮᱱᱟᱣ ᱛᱟᱵᱚᱱᱟ, ᱦᱮᱸ ᱥᱮ? ᱛᱟᱦᱚᱞᱮ ᱯᱮ ᱵᱟᱲᱟᱭ ᱫᱟᱲᱮᱭᱟᱜᱼᱟ᱾ ᱟᱹᱰᱤ ᱡᱟᱭᱜᱟ ᱨᱮᱫᱚ ᱦᱟᱸᱜ ᱱᱚᱣᱟ ᱟᱲᱟᱜ ᱫᱚ ᱵᱟᱝᱠᱚ ᱧᱮᱞ ᱵᱟᱲᱟ ᱟᱠᱟᱫ ᱜᱮᱭᱟ᱾ ᱟᱨ ᱟᱹᱰᱤ ᱜᱟᱱ ᱦᱚᱲ ᱜᱮᱠᱚ ᱵᱟᱲᱟᱭ ᱜᱮᱭᱟ ᱠᱚ, ᱟᱹᱰᱤ ᱜᱟᱱ ᱢᱟᱱᱮ ᱵᱷᱮᱜᱟᱨ ᱵᱷᱮᱜᱟᱨ ᱫᱤᱥᱚᱢ ᱨᱮ ᱵᱷᱮᱜᱟᱨ ᱵᱷᱮᱜᱟᱨ ᱫᱷᱟᱨᱟ ᱜᱮᱭᱟ᱾ ᱧᱩᱛᱩᱢ ᱫᱚ ᱦᱚᱭᱛᱳ ᱵᱷᱮᱜᱟᱨᱚᱜᱼᱟ, ᱟᱨ ᱪᱮᱫ ᱠᱚ ᱢᱮᱱᱟ ᱠᱚ, ᱤᱱᱟᱹᱜᱮ ᱦᱟᱸᱜ᱾ ᱴᱷᱤᱠ ᱜᱮᱭᱟ, ᱢᱟ ᱮᱱᱠᱷᱟᱱ ᱥᱟᱱᱟᱢ ᱠᱚᱜᱮ ᱵᱮᱥᱤ ᱜᱷᱟᱹᱲᱤᱡ ᱵᱟᱹᱧ ᱛᱟᱦᱮᱱ ᱛᱟᱵᱚᱱᱟ, ᱥᱟᱱᱟᱢ ᱠᱚᱜᱮ ᱱᱟᱯᱟᱭ ᱛᱮ ᱛᱟᱦᱮᱱ ᱛᱟᱵᱚᱱ ᱯᱮ᱾ ᱟᱨ ᱱᱤᱭᱟᱹᱜᱤᱧ ᱢᱮᱱᱟ, ᱟᱨᱦᱚᱸ ᱨᱤᱢᱤᱞᱮ ᱥᱟᱡᱟᱣ ᱫᱟᱭ ᱦᱟᱸᱜ, ᱟᱨ ᱛᱮᱦᱮᱧ ᱫᱚ ᱟᱹᱰᱤ ᱥᱚᱠᱛᱚ ᱜᱮ ᱨᱤᱢᱤᱞ ᱢᱤᱫ ᱫᱷᱟᱣ ᱯᱟᱨᱚᱢᱮᱱᱟ, ᱵᱟᱭ ᱦᱮᱡ ᱞᱮᱱᱟ ᱫᱟᱜ᱾ ᱟᱨ ᱱᱚᱜᱼᱚᱭ ᱱᱤᱛᱚᱜ ᱫᱚᱦᱲᱟ ᱛᱮ ᱟᱨᱦᱚᱸᱭ ᱥᱟᱡᱟᱣ ᱫᱟ ᱱᱚᱣᱟ ᱯᱟᱦᱴᱟ ᱠᱷᱚᱱᱟᱜ᱾ ᱢᱤᱫ ᱫᱷᱟᱣ ᱫᱚ ᱟᱹᱰᱤ ᱧᱩᱛᱟᱹᱛ ᱜᱮ ᱯᱟᱨᱚᱢ ᱤᱫᱤᱭᱮᱱ ᱛᱮ ᱠᱟᱹᱴᱤᱡ ᱮ ᱟᱨᱥᱟᱞ ᱠᱮᱫᱟᱭ᱾ ᱛᱟᱨᱯᱚᱨ ᱟᱨ ᱢᱤᱫ ᱫᱷᱟᱣ ᱦᱤᱡᱩᱜ ᱠᱟᱱᱟ, ᱥᱟᱡᱟᱣ ᱟᱹᱜᱩᱭᱮᱫᱟᱭ᱾ ᱟᱫᱚ ᱫᱟᱜ ᱫᱚ ᱵᱟᱭ ᱫᱟᱜ ᱞᱮᱫᱟ, ᱦᱚᱭ ᱜᱮ ᱯᱟᱨᱚᱢᱮᱱᱟ᱾ ᱴᱷᱤᱠ ᱜᱮᱭᱟ᱾